ᱥᱟᱱᱛᱟᱲ ᱡᱟᱹᱛᱤ ᱨᱮᱱ ᱚᱞ ᱜᱩᱨᱩ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱫᱚ 1905 ᱥᱟᱞᱮ ᱨᱮᱭᱟᱝ ᱵᱟᱹᱭᱥᱟᱹᱠᱷ ᱠᱩᱱᱟᱹᱢᱤ ᱨᱮ ᱢᱚᱭᱩᱨᱵᱷᱚᱸᱡᱽ ᱡᱤᱞᱟ ᱵᱟᱢᱚᱱᱜᱷᱟᱴᱤ ᱥᱚᱵ ᱰᱤᱵᱷᱤᱡᱚᱱ ᱛᱟᱞᱟ ᱨᱟᱭᱨᱚᱝᱯᱩᱨ ᱥᱩᱨ ᱰᱟᱦᱟᱨᱰᱤ ᱟᱹᱛᱩ ᱨᱮᱠᱤᱱ ᱡᱟᱱᱟᱢ ᱞᱮᱱᱟ᱾ ᱰᱟᱦᱟᱨᱰᱤ ᱟᱹᱛᱩ ᱫᱚ ᱱᱤᱛ ᱰᱟᱱᱰᱵᱩᱥ ᱢᱮᱱᱛᱮ ᱵᱟᱰᱟᱭᱚᱜ ᱠᱟᱱᱟ᱾ ᱟᱹᱠᱤᱱᱤᱡ ᱵᱟᱵᱟᱣᱟᱜ ᱧᱩᱛᱩᱢ ᱫᱚ ᱛᱟᱦᱮᱸ ᱠᱟᱱᱟ ᱱᱚᱱᱫᱚᱞᱟᱞ ᱟᱨ ᱟᱭᱳᱣᱟᱜ ᱧᱩᱛᱩᱢ ᱫᱚ ᱥᱚᱞᱢᱟ᱾ ᱨᱚᱜᱷᱩᱱᱟᱛᱷ ᱢᱩᱨᱢᱩ ᱛᱤᱠᱤᱱ ᱫᱚ ᱥᱟᱱᱛᱟᱲ ᱡᱟᱹᱛᱤ ᱩᱨᱩᱢ ᱠᱤᱱ ᱮᱢᱟᱭ ᱞᱟᱹᱜᱤᱫ ᱜᱮ ᱞᱤᱴᱟᱹ ᱜᱚᱸᱥᱟᱭ ᱱᱚᱣᱟ ᱫᱷᱩᱲᱤ ᱫᱷᱟᱹᱨᱛᱤ ᱨᱮ ᱚᱯᱮᱞ ᱞᱮᱫ ᱠᱤᱱᱟᱭ᱾ ᱚᱱᱟ ᱛᱮᱜᱮ ᱟᱹᱠᱤᱱᱟᱜ 20 ᱥᱮᱨᱢᱟ ᱩᱢᱮᱨ ᱨᱮ 1925 ᱥᱟᱞᱮ ᱨᱮ ᱚᱞ ᱪᱤᱠᱤ ᱟᱠᱷᱚᱨ ᱠᱤᱱ ᱚᱰᱚᱠ ᱞᱮᱫᱼᱟ᱾ ᱚᱞ ᱪᱤᱠᱤ ᱫᱤᱥᱚᱢ ᱦᱚᱲ ᱠᱚ ᱪᱮᱫ ᱚᱪᱚ ᱠᱚ ᱞᱟᱹᱜᱤᱫ, ᱧᱮᱞ ᱡᱚᱝ ᱞᱟᱹᱜᱤᱫ ᱚᱞ ᱠᱤᱱ ᱪᱷᱟᱯᱟ ᱥᱚᱫᱚᱨ ᱞᱮᱫᱼᱟ᱾ ᱠᱟᱴ ᱨᱮᱱᱟᱝ ᱪᱷᱟᱯᱟ ᱠᱚᱲ ᱦᱚᱸ ᱟᱹᱠᱤᱱ ᱜᱮᱠᱤᱱ ᱵᱮᱱᱟᱣ ᱞᱮᱫᱼᱟ᱾ ᱜᱩᱨᱩ ᱜᱚᱢᱠᱮ ᱴᱷᱮᱱ ᱫᱚ ᱟᱹᱰᱤ ᱞᱮᱠᱟᱱ ᱦᱩᱱᱟᱹᱨ ᱛᱟᱦᱮᱸ ᱠᱟᱱᱟ, ᱡᱮᱢᱚᱱ ᱠᱟᱴ ᱠᱟᱹᱢᱤ, ᱞᱩᱜᱽᱲᱤ ᱛᱮᱧ, ᱪᱤᱛᱟᱹᱨ ᱵᱮᱱᱟᱣ ᱮᱢᱟᱱ᱾ ᱛᱚᱵᱮ ᱚᱞ ᱡᱚᱝ ᱦᱩᱱᱟᱹᱨ ᱫᱚ ᱡᱚᱛᱚ ᱠᱷᱚᱱ ᱰᱷᱮᱨ ᱛᱟᱦᱮᱸ ᱠᱟᱱᱟ᱾ ᱚᱞ ᱪᱤᱠᱤ ᱪᱮᱫᱚᱜ ᱞᱟᱹᱜᱤᱫ ᱚᱞ ᱪᱮᱢᱮᱫ ᱠᱷᱚᱱ ᱮᱦᱚᱵ ᱠᱟᱛᱮ ᱜᱤᱫᱽᱨᱟᱹ ᱠᱚ ᱥᱤᱠᱷᱱᱟᱹᱛᱚᱜ ᱞᱟᱹᱜᱤᱫ ᱚᱱᱚᱬᱦᱮ, ᱠᱟᱹᱦᱱᱤ, ᱮᱞᱠᱷᱟ ᱮᱢᱟᱱ ᱥᱟᱶᱛᱮ ᱥᱮᱬᱟ ᱠᱚ ᱞᱟᱹᱜᱤᱫ ᱨᱚᱱᱚᱲ, ᱞᱟᱠᱪᱟᱨ ᱥᱮᱨᱮᱧ, ᱦᱚᱨ ᱥᱮᱨᱮᱧ, ᱦᱤᱛᱟᱹᱞ ᱟᱨ ᱯᱩᱱᱭᱟᱹ ᱜᱟᱭᱟᱱ ᱯᱚᱛᱚᱵ ᱵᱤᱫᱩ ᱪᱟᱸᱫᱟᱱ, ᱫᱟᱲᱮ ᱜᱮ ᱫᱷᱚᱱ, ᱠᱷᱮᱨᱣᱟᱲ ᱵᱤᱨ ᱟᱨ ᱥᱤᱫᱚ ᱠᱟᱹᱱᱦᱩ ᱥᱟᱱᱛᱟᱲ ᱦᱩᱞ ᱠᱤᱱ ᱚᱞ ᱞᱮᱫᱼᱟ᱾ ᱯᱩᱱᱭᱟᱹ ᱜᱟᱭᱟᱱ ᱯᱚᱛᱚᱵ ᱵᱷᱤᱛᱨᱤ ᱠᱷᱚᱱ ᱡᱚᱛᱚ ᱠᱷᱚᱱ ᱵᱟᱹᱲᱛᱤ ᱪᱟᱨᱪᱟ ᱫᱚ ᱦᱩᱭ ᱟᱠᱟᱱᱟ ᱵᱤᱫᱩ ᱪᱟᱸᱫᱟᱱ ᱜᱟᱭᱟᱱ ᱪᱮᱛᱟᱱ ᱨᱮᱜᱮ᱾ ᱵᱤᱫᱩ ᱪᱟᱸᱫᱟᱱ ᱫᱚ ᱜᱩᱨᱩ ᱜᱚᱢᱠᱮ ᱛᱤᱠᱤᱱᱟᱜ ᱮᱛᱚᱦᱚᱵ ᱜᱟᱭᱟᱱ ᱯᱚᱛᱚᱵ ᱠᱟᱱᱟ᱾ ᱦᱟᱱᱮ 1952 ᱥᱟᱞᱮ ᱨᱮ ᱮᱛᱚᱦᱚᱵ ᱠᱟᱛᱮ ᱪᱷᱟᱯᱟ ᱥᱚᱫᱚᱨ ᱞᱮᱱᱟ᱾ ᱱᱚᱣᱟ ᱜᱟᱭᱟᱱ ᱫᱚ ᱚᱥᱚᱞ ᱨᱮᱫᱚ ᱚᱞ ᱪᱤᱠᱤ ᱯᱟᱥᱱᱟᱣ ᱵᱟᱠᱷᱨᱟ ᱜᱮᱠᱤᱱ ᱚᱞ ᱞᱮᱫᱼᱟ᱾ ᱟᱵᱚ ᱥᱟᱶᱛᱟ ᱨᱤᱱ ᱡᱩᱣᱟᱹᱱ ᱠᱚ ᱛᱟᱞᱟᱨᱮ ᱚᱞ ᱪᱤᱠᱤ ᱪᱮᱫ ᱞᱮᱠᱟ ᱥᱤᱯᱤᱵᱤᱞ ᱥᱟᱹᱜᱟᱹᱭ ᱡᱚᱲᱟᱣ ᱫᱟᱲᱮᱭᱟᱜᱼᱟ ᱟᱨ ᱥᱟᱶᱛᱟ ᱨᱮᱭᱟᱜ ᱵᱷᱟᱹᱞᱟᱹᱭ ᱠᱟᱹᱢᱤ ᱨᱮ ᱞᱟᱜᱟᱜᱼᱟ, ᱚᱱᱟ ᱜᱮ ᱢᱩᱠᱨᱩᱲ ᱟᱠᱟᱱᱟ᱾ ᱱᱚᱣᱟ ᱜᱟᱭᱟᱱ ᱨᱮᱫᱚ ᱪᱟᱹᱭᱜᱟᱲ ᱟᱨ ᱢᱟᱱᱜᱟᱲ ᱨᱮᱭᱟᱜ ᱠᱟᱛᱷᱟ ᱞᱟᱹᱭ ᱟᱠᱟᱱᱟ᱾ ᱟᱵᱚ ᱥᱟᱶᱛᱟ ᱨᱮᱭᱟᱜ ᱨᱟᱭᱨᱤᱛ ᱦᱚᱸ ᱱᱟᱯᱟᱭ ᱞᱮᱠᱟᱛᱮ ᱥᱟᱵ ᱨᱟᱠᱟᱵ ᱟᱠᱟᱱᱟ ᱜᱟᱭᱟᱱ ᱨᱮ᱾ ᱤᱠᱷᱟᱹᱱ ᱡᱚᱛᱚ ᱠᱷᱚᱱ ᱵᱟᱹᱲᱛᱤ ᱟᱹᱲᱛᱤ ᱟᱠᱟᱱᱟ ᱚᱞ ᱪᱤᱠᱤ ᱪᱮᱫ ᱡᱚᱝ ᱟᱨ ᱥᱤᱯᱤᱵᱤᱞ ᱨᱮᱭᱟᱜ ᱠᱟᱛᱷᱟ᱾ ᱥᱤᱯᱤᱵᱤᱞ ᱫᱚ ᱵᱟᱭ ᱵᱟᱪᱷᱟᱣᱟ ᱨᱮᱸᱜᱮᱡ ᱠᱤᱥᱟᱹᱬ ᱪᱮ ᱦᱩᱰᱤᱧ ᱢᱟᱨᱟᱝ᱾ ᱥᱤᱯᱤᱵᱤᱞ ᱫᱚᱭ ᱛᱚᱯᱚᱞᱟ ᱢᱚᱱᱮ ᱥᱟᱶ ᱡᱤᱣᱤ᱾ ᱥᱤᱯᱤᱵᱤᱞ ᱨᱮᱭᱟᱜ ᱫᱚ ᱪᱮᱫ ᱡᱟᱹᱛ ᱯᱟᱹᱨᱤᱥ ᱜᱮ ᱵᱟᱹᱱᱩᱜᱼᱟ᱾ ᱚᱱᱠᱟᱱ ᱥᱤᱯᱤᱵᱤᱞ ᱠᱟᱛᱷᱟ ᱜᱮ ᱜᱩᱨᱩ ᱜᱚᱢᱠᱮ ᱛᱤᱠᱤᱱ ᱟᱹᱰᱤ ᱥᱚᱨᱚᱥ ᱛᱮᱠᱤᱱ ᱜᱟᱵᱟᱱ ᱥᱚᱫᱚᱨ ᱟᱠᱟᱫᱼᱟ ᱵᱤᱫᱩ ᱟᱨ ᱪᱟᱸᱫᱟᱱ ᱪᱩᱨᱤᱛ ᱦᱚᱛᱮᱛᱮ᱾ ᱵᱤᱫᱩ ᱪᱟᱸᱫᱟᱱ ᱜᱟᱭᱟᱱ ᱨᱮᱫᱚ 19 ᱦᱚᱲ ᱠᱚᱲᱟ ᱪᱩᱨᱤᱛ, 12 ᱦᱚᱲ ᱠᱩᱲᱤ ᱪᱩᱨᱤᱛ ᱢᱮᱱᱟᱜ ᱠᱚᱣᱟ᱾ ᱵᱤᱫᱩ ᱟᱨ ᱪᱟᱸᱫᱟᱱ ᱫᱚ ᱜᱟᱭᱟᱱ ᱨᱤᱱ ᱥᱤᱨᱟᱹ ᱠᱚᱲᱟ ᱟᱨ ᱥᱤᱨᱟᱹ ᱠᱩᱲᱤ ᱠᱟᱱᱟ ᱠᱤᱱ᱾ ᱱᱩᱠᱤᱱᱟᱜ ᱥᱤᱯᱤ ᱯᱤᱵᱤᱞ ᱛᱟᱞᱟ ᱛᱮᱜᱮ ᱜᱟᱭᱟᱱ ᱨᱮᱭᱟᱜ ᱠᱟᱹᱦᱱᱤ ᱢᱟᱲᱟᱝ ᱤᱫᱤᱜ ᱥᱟᱶᱛᱮ ᱚᱞ ᱪᱤᱛᱟᱹᱨ ᱦᱚᱸ ᱟᱹᱰᱤ ᱡᱚᱛᱷᱟᱛ ᱜᱮᱠᱤᱱ ᱪᱤᱛᱟᱹᱨ ᱟᱠᱟᱫᱼᱟ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ᱾ ᱠᱷᱮᱞᱚᱸᱰ ᱮᱛᱚᱦᱚᱵ ᱨᱮᱜᱮ ᱠᱤᱱ ᱞᱟᱹᱭ ᱟᱠᱟᱫᱼᱟ, ᱵᱤᱫᱩ ᱪᱟᱸᱫᱟᱱ ᱫᱚ ᱥᱮᱨᱢᱟ ᱨᱤᱱ ᱮᱱᱮᱡ ᱡᱚᱝ ᱠᱤᱱ, ᱫᱷᱟᱹᱨᱛᱤ ᱨᱤᱱ ᱦᱚᱲ ᱠᱚ ᱥᱟᱶᱦᱟ ᱥᱚᱡᱷᱮ ᱠᱚ ᱞᱟᱹᱜᱤᱫ ᱩᱱᱠᱤᱱ ᱫᱚᱭ ᱵᱷᱮᱡᱟ ᱞᱮᱫ ᱠᱤᱱᱟ᱾ ᱪᱮᱠᱟᱛᱮ ᱪᱟᱹᱭᱜᱟᱲ ᱟᱨ ᱢᱟᱱᱜᱟᱲ ᱦᱚᱲ ᱛᱟᱞᱟᱨᱮ ᱨᱮᱨᱟᱲ ᱛᱟᱦᱮᱸ ᱠᱟᱱᱟ᱾ ᱪᱟᱨᱟ ᱨᱮᱭᱟᱜ ᱡᱚ ᱵᱤᱞᱤ ᱠᱚ ᱨᱮᱯᱮᱡ ᱠᱟᱱ ᱛᱟᱦᱮᱸᱫ᱾ ᱩᱱᱠᱩ ᱵᱷᱤᱛᱤᱨ ᱨᱮ ᱥᱩᱞᱩᱠ ᱥᱟᱹᱜᱟᱹᱭ ᱡᱚᱲᱟᱣ ᱞᱟᱹᱜᱤᱫ ᱜᱮ ᱵᱤᱫᱩ ᱪᱟᱸᱫᱟᱱ ᱫᱚᱠᱤᱱ ᱚᱯᱮᱞ ᱞᱮᱱᱟ᱾ ᱱᱚᱰᱮ ᱠᱷᱚᱱ ᱵᱟᱰᱟᱭᱚᱜ ᱠᱟᱱᱟ, ᱵᱚᱸᱜᱟ ᱵᱩᱨᱩ ᱠᱚᱫᱚ ᱜᱷᱟᱱᱮ ᱜᱮ ᱟᱵᱚ ᱛᱟᱞᱟ ᱨᱮᱜᱮ ᱢᱮᱱᱟᱜ ᱠᱚᱣᱟ᱾ ᱟᱵᱚ ᱜᱮ ᱩᱱᱠᱩ ᱫᱚ ᱵᱟᱵᱚᱱ ᱪᱤᱱᱦᱟᱹᱣ ᱫᱟᱲᱮᱭᱟᱠᱚ ᱠᱟᱱᱟ᱾ ᱵᱚᱸᱜᱟ ᱵᱩᱨᱩ ᱠᱚ ᱵᱟᱵᱚᱱ ᱢᱟᱱᱚᱛ ᱠᱚ ᱠᱷᱟᱱ ᱟᱵᱚ ᱪᱮᱛᱟᱱ ᱨᱮ ᱢᱩᱦᱤᱢ ᱢᱟ ᱧᱩᱨᱩᱜ ᱜᱮᱭᱟ, ᱥᱟᱶᱛᱮ ᱵᱟᱹᱲᱤᱡᱟᱜ ᱦᱚᱸ ᱥᱚᱲᱚ ᱵᱚᱞᱚᱱᱟ ᱥᱟᱶᱛᱟ ᱛᱮ᱾ ᱵᱚᱸᱜᱟ ᱵᱩᱨᱩ ᱥᱮᱵᱟ ᱫᱮᱵᱟ ᱫᱚ ᱟᱵᱚᱣᱟᱜ ᱫᱷᱚᱨᱚᱢ ᱠᱟᱱᱟ᱾ ᱫᱷᱚᱨᱚᱢ ᱵᱮᱜᱚᱨ ᱢᱟᱹᱱᱢᱤ ᱥᱟᱶᱛᱟ ᱫᱚ ᱚᱦᱚ ᱜᱮ ᱛᱤᱸᱜᱩ ᱠᱚᱜᱼᱟ᱾ ᱜᱩᱨᱩ ᱜᱚᱢᱠᱮ ᱛᱤᱠᱤᱱᱟᱜ ᱫᱚ ᱟᱹᱰᱤ ᱥᱟᱺᱜᱤᱧ ᱧᱮᱱᱮᱞ ᱛᱟᱦᱮᱸ ᱠᱟᱱᱟ, ᱚᱱᱟ ᱛᱮᱜᱮ ᱵᱤᱫᱩ ᱪᱟᱸᱫᱟᱱᱟᱜ ᱥᱤᱯᱤᱵᱤᱞ ᱛᱟᱞᱟᱛᱮ ᱚᱞ ᱪᱤᱛᱟᱹᱨ ᱠᱤᱱ ᱯᱟᱥᱱᱟᱣ ᱟᱠᱟᱫᱼᱟ᱾ ᱚᱞᱚᱜ ᱵᱟᱰᱟᱭ ᱠᱟᱜ ᱠᱷᱟᱱ ᱥᱟᱺᱜᱤᱧ ᱨᱮ ᱢᱮᱱᱟᱭ ᱦᱚᱲ ᱥᱟᱶ ᱦᱚᱸ ᱨᱚᱯᱚᱲ ᱦᱩᱭ ᱫᱟᱲᱮᱭᱟᱜᱼᱟ᱾ ᱟᱯᱱᱟᱨᱟᱜ ᱢᱚᱱᱮ ᱨᱮᱭᱟᱜ ᱠᱟᱛᱷᱟ ᱟᱨ ᱢᱤᱫ ᱦᱚᱲ ᱴᱷᱮᱱ ᱦᱚᱸ ᱥᱚᱫᱚᱨ ᱦᱩᱭ ᱫᱟᱲᱮᱭᱟᱜᱼᱟ᱾ ᱫᱩᱠ ᱵᱤᱯᱚᱫ ᱠᱷᱚᱱ ᱥᱟᱦᱟᱜ ᱞᱟᱹᱜᱤᱫ ᱟᱨ ᱢᱤᱫ ᱦᱚᱲ ᱵᱮᱣᱨᱟᱢ ᱮᱢ ᱫᱟᱲᱮᱭᱟᱭᱟ᱾ ᱱᱚᱣᱟ ᱠᱟᱛᱷᱟ ᱠᱚ ᱵᱤᱫᱩ ᱪᱟᱸᱫᱟᱱ ᱛᱤᱠᱤᱱᱟᱜ ᱡᱤᱭᱚᱱ ᱨᱮ ᱛᱤᱱᱟᱹᱜ ᱥᱟᱹᱨᱤ ᱟᱠᱟᱱᱟ, ᱚᱱᱟ ᱵᱚ ᱟᱸᱡᱚᱢᱟ᱾ ᱵᱤᱫᱩ ᱫᱚ ᱴᱩᱣᱟᱹᱨ ᱱᱟᱪᱟᱨ ᱠᱚᱲᱟ, ᱟᱡ ᱨᱤᱱ ᱫᱚ ᱢᱤᱫ ᱵᱚᱠᱚᱛ ᱠᱚᱲᱟ ᱠᱟᱞᱭᱟᱱ ᱢᱮᱱᱟᱭᱟ ᱟᱨ ᱪᱤᱞᱤ ᱦᱚᱸ ᱛᱟᱭ ᱵᱟᱹᱱᱩᱜ ᱠᱚᱣᱟ᱾ ᱛᱟᱦᱮᱱᱟᱭ ᱵᱩᱨᱩ ᱪᱚᱴ ᱵᱟᱦᱟ ᱜᱟᱲ ᱨᱮ᱾ ᱪᱮᱬᱮ ᱪᱤᱯᱨᱩᱡ ᱠᱩᱞ ᱵᱟᱱᱟ ᱠᱚ ᱥᱟᱶ ᱛᱟᱦᱮᱱᱟ᱾ ᱩᱱᱠᱩ ᱫᱚ ᱟᱡ ᱨᱤᱱ ᱡᱚᱴᱟᱣ ᱟᱨ ᱯᱮᱲᱟ᱾ ᱟᱜ ᱥᱟᱨ ᱟᱨ ᱵᱟᱱᱟᱢ ᱫᱚ ᱟᱡᱟᱜ ᱫᱤᱱᱟᱹᱢᱟᱜ ᱥᱟᱯᱟᱵ ᱟᱨ ᱥᱮᱨᱮᱧ ᱫᱚ ᱥᱟᱨᱟ ᱞᱮᱛᱟᱲ ᱪᱚᱴ ᱞᱩᱴᱤ ᱨᱮᱜᱮ᱾ ᱪᱟᱸᱫᱟᱱ ᱫᱚ ᱪᱟᱹᱭᱜᱟᱲ ᱢᱟᱹᱡᱷᱤ ᱦᱚᱯᱚᱱ ᱮᱨᱟ, ᱠᱤᱥᱟᱹᱬ ᱦᱚᱯᱚᱱ ᱮᱨᱟ ᱠᱟᱱᱟᱭ᱾ ᱚᱲᱟᱜ ᱨᱮᱭᱟᱜ ᱡᱚᱛᱚ ᱞᱮᱠᱟᱱ ᱠᱟᱹᱢᱤ ᱥᱟᱶ ᱡᱮᱨᱮᱲ ᱯᱚᱛᱟᱣ ᱠᱟᱹᱢᱤ ᱫᱚ ᱵᱷᱟᱹᱜᱤ ᱞᱮᱠᱟᱭ ᱵᱟᱲᱟᱭᱟ᱾ ᱚᱲᱟᱜ ᱵᱷᱤᱛ ᱠᱚᱨᱮ ᱪᱤᱛᱟᱹᱨ ᱵᱮᱱᱟᱣ ᱫᱚ ᱟᱡᱟᱜ ᱡᱟᱱᱟᱢ ᱛᱚᱨᱟ ᱦᱩᱱᱟᱹᱨ ᱠᱟᱱᱟ ᱢᱮᱱ ᱞᱮᱠᱷᱟᱱ ᱜᱟᱱᱚᱜᱼᱟ᱾ ᱪᱟᱹᱭᱜᱟᱲ ᱫᱚ ᱨᱟᱹᱥᱤ ᱱᱟᱜᱟᱨ, ᱚᱱᱟᱛᱮ ᱚᱸᱰᱮᱱ ᱠᱩᱲᱤ ᱠᱚᱲᱟ ᱫᱚ ᱮᱱᱮᱡ ᱥᱮᱨᱮᱧ ᱛᱟᱞᱟᱛᱮ ᱨᱟᱹᱥᱠᱟᱹ ᱨᱚᱢᱚᱡᱽ ᱠᱟᱛᱮ ᱫᱤᱱ ᱠᱚ ᱠᱷᱮᱢᱟᱣ ᱛᱟᱠᱚᱣᱟ᱾ ᱢᱤᱫ ᱫᱤᱱ ᱫᱚ ᱪᱟᱹᱭᱜᱟᱲ ᱮᱱᱮᱡ ᱟᱠᱷᱲᱟ ᱛᱮ ᱵᱤᱫᱩᱭ ᱥᱮᱴᱮᱨ ᱟᱠᱟᱱᱟ᱾ ᱩᱭᱦᱟᱹᱨ ᱫᱚ ᱯᱟᱪᱷᱮ ᱟᱹᱛᱩ ᱠᱚ ᱥᱮᱫ ᱨᱮ ᱪᱮᱫ ᱠᱟᱹᱢᱤ ᱠᱚ ᱧᱟᱢᱚᱜ ᱠᱷᱟᱱ ᱠᱟᱹᱢᱤ ᱠᱟᱛᱮ ᱟᱹᱥᱩᱞᱚᱜᱼᱟᱭ᱾ ᱤᱠᱷᱟᱹᱱ ᱵᱤᱫᱩᱣᱟᱜ ᱠᱟᱛᱷᱟ ᱫᱚ ᱪᱤᱞᱤ ᱦᱚᱸ ᱵᱟᱠᱚ ᱞᱩᱛᱩᱨᱟᱫᱼᱟ᱾ ᱵᱤᱪᱠᱚᱢ ᱟᱡᱟᱜ ᱞᱩᱜᱽᱲᱤ ᱨᱮ ᱮᱢᱟᱱ ᱛᱮᱢᱟᱱ ᱜᱷᱮᱸᱴ ᱠᱚ ᱧᱮᱞ ᱠᱟᱛᱮ ᱠᱚᱝᱠᱟ ᱜᱮᱭᱟᱭ ᱢᱮᱱᱛᱮ ᱠᱚ ᱞᱟᱜᱟ ᱟᱠᱟᱫᱮᱭᱟ᱾ ᱵᱤᱫᱩ ᱢᱚᱱ ᱵᱤᱪᱷᱳᱠ ᱠᱟᱛᱮ ᱨᱩᱣᱟᱹᱲ ᱱᱟᱯᱚᱲᱮᱱᱟᱭ ᱵᱟᱦᱟ ᱜᱟᱲ ᱛᱮ᱾ ᱫᱚᱥᱟᱨ ᱦᱤᱞᱚᱜ ᱫᱚ ᱢᱟᱱᱜᱟᱲ ᱥᱮᱫ ᱮ ᱥᱮᱱᱚᱜ ᱠᱟᱱ ᱛᱟᱦᱮᱸᱫ᱾ ᱟᱫᱚ ᱪᱟᱹᱭᱜᱟᱲ ᱵᱩᱨᱩ ᱞᱟᱛᱟᱨ ᱵᱟᱦᱟ ᱜᱟᱡᱟᱲ ᱦᱚᱨ ᱥᱮᱫ ᱨᱮ ᱪᱟᱱᱫᱟᱱ ᱟᱨ ᱩᱯᱟᱹᱞ ᱥᱟᱶ ᱧᱟᱯᱟᱢ ᱮᱱᱟ᱾ ᱩᱯᱟᱹᱞ ᱫᱚ ᱪᱟᱹᱭᱜᱟᱲ ᱯᱟᱨᱟᱱᱤᱠ ᱦᱚᱯᱚᱱ ᱮᱨᱟ ᱠᱟᱱᱟᱭ᱾ ᱩᱱᱠᱤᱱ ᱜᱮ ᱢᱟᱱᱜᱟᱲ ᱫᱚ ᱚᱠᱟ ᱥᱮᱫ ᱨᱮ ᱢᱮᱱᱛᱮ ᱠᱩᱞᱤ ᱟᱠᱟᱫ ᱠᱤᱱᱟᱭ᱾ ᱢᱟᱱᱜᱟᱲ ᱫᱚ ᱵᱩᱨᱩ ᱦᱟᱱᱟ ᱯᱟᱦᱴᱟ ᱨᱮ ᱢᱮᱱᱛᱮ ᱠᱤᱱ ᱞᱟᱹᱭ ᱟᱠᱟᱫᱮᱭᱟ᱾ ᱩᱱ ᱡᱚᱦᱚᱜ ᱜᱮ ᱪᱟᱱᱫᱟᱱ ᱫᱚ ᱵᱤᱫᱩ ᱯᱮᱲᱟ ᱫᱟᱫᱟ ᱢᱮᱱᱛᱮ ᱦᱚᱦᱚᱣᱟᱫᱮ ᱛᱟᱦᱮᱸᱫ ᱟᱨ ᱟᱠᱚ ᱚᱲᱟᱜ ᱛᱮ ᱥᱮᱱᱚᱜ ᱮ ᱱᱮᱣᱛᱟ ᱞᱮᱫᱮᱭᱟ᱾ ᱵᱤᱫᱩ ᱦᱚᱸ ᱢᱟᱱᱜᱟᱲ ᱥᱮᱫ ᱠᱷᱚᱱ ᱨᱩᱣᱟᱹᱲ ᱠᱟᱛᱮ ᱥᱮᱱᱚᱜ ᱜᱮᱭᱟᱭ ᱢᱮᱱᱛᱮ ᱢᱮᱱ ᱞᱮᱫᱟᱭ᱾ ᱪᱟᱸᱫᱚ ᱵᱚᱸᱜᱟᱣᱟᱜ ᱠᱷᱮᱞ, ᱩᱱᱤᱭᱟᱜ ᱜᱟᱦᱮᱫ ᱛᱮᱜᱮ ᱱᱚᱣᱟ ᱫᱷᱩᱲᱤ ᱫᱷᱟᱹᱨᱛᱤ ᱨᱮᱫᱚ ᱡᱚᱛᱚᱣᱟᱜ ᱦᱩᱭᱩᱜ ᱠᱟᱱᱟ᱾ ᱢᱟᱹᱱᱢᱤ ᱫᱚ ᱩᱱᱤᱭᱟᱜ ᱟᱸᱫᱮ ᱛᱮᱜᱮ ᱢᱤᱨᱛᱤᱠᱟ ᱨᱮ ᱮᱱᱮᱡ ᱡᱚᱝ, ᱠᱷᱮᱞᱚᱸᱰ ᱡᱚᱝ ᱠᱟᱱᱟᱭ᱾ ᱵᱤᱫᱩ ᱪᱟᱸᱫᱟᱱ ᱢᱟ ᱚᱱᱟ ᱮᱱᱮᱡ ᱡᱚᱝ ᱞᱟᱹᱜᱤᱫ ᱜᱮ ᱟᱬᱜᱚ ᱟᱠᱟᱫ ᱠᱤᱱᱟᱭ᱾ ᱵᱤᱫᱩ ᱢᱟᱱᱜᱟᱲᱮ ᱥᱮᱱ ᱞᱮᱱᱟ, ᱚᱸᱰᱮ ᱦᱚᱸ ᱵᱟᱠᱚ ᱠᱩᱥᱤᱭᱟᱫᱮᱭᱟ᱾ ᱚᱠᱟ ᱨᱤᱱᱤᱡ ᱦᱮᱸᱡᱞᱟᱝ ᱠᱚᱝᱠᱟ ᱢᱮᱱᱛᱮ ᱠᱚ ᱞᱟᱜᱟ ᱠᱮᱫᱮᱭᱟ᱾ ᱤᱠᱷᱟᱹᱱ ᱢᱟᱱᱜᱟᱲ ᱦᱚᱲ ᱠᱚᱣᱟᱜ ᱜᱟᱯᱟᱞᱢᱟᱨᱟᱣ ᱠᱚ ᱟᱸᱡᱚᱢ ᱠᱟᱛᱮ ᱵᱟᱰᱟᱭ ᱠᱮᱜᱼᱟᱭ, ᱩᱱᱠᱩ ᱪᱟᱹᱭᱜᱟᱲ ᱡᱟᱨᱟ ᱠᱚ ᱵᱚᱫᱽ ᱞᱟᱹᱜᱤᱫ ᱟᱨ ᱪᱟᱹᱭᱜᱟᱲ ᱦᱚᱲ ᱠᱚ ᱚᱸᱰᱮ ᱠᱷᱚᱱ ᱠᱚ ᱯᱷᱮᱲᱟᱣ ᱠᱚᱣᱟ᱾ ᱚᱱᱟ ᱠᱟᱛᱷᱟ ᱞᱟᱹᱭ ᱞᱟᱹᱜᱤᱫ ᱜᱮ ᱵᱤᱫᱩ ᱫᱚ ᱟᱨᱦᱚᱸ ᱪᱟᱹᱭᱜᱟᱲ ᱛᱮ ᱥᱮᱱ ᱮᱱᱟᱭ᱾ ᱪᱟᱹᱭᱜᱟᱲ ᱨᱮᱫᱚ ᱤᱱᱟᱹ ᱦᱤᱞᱚᱜ ᱢᱟᱜᱽ ᱠᱚ ᱵᱚᱸᱜᱟ ᱟᱠᱟᱫ ᱛᱮ ᱠᱩᱲᱤ ᱠᱚᱲᱟ ᱠᱚ ᱮᱱᱮᱡ ᱞᱟᱹᱜᱤᱫ ᱢᱟᱹᱡᱷᱤᱭᱮ ᱦᱚᱦᱚ ᱟᱠᱟᱫ ᱠᱚᱣᱟ᱾ ᱵᱤᱫᱩ ᱚᱸᱰᱮ ᱥᱮᱨᱮᱧ ᱥᱮᱨᱮᱧ ᱛᱮ ᱥᱮᱴᱮᱨ ᱟᱠᱟᱱᱟᱭ᱾ ᱠᱩᱲᱤ ᱠᱚ ᱠᱩᱞᱤ ᱠᱟᱛᱮ ᱢᱟᱹᱡᱷᱤ ᱚᱲᱟᱜ ᱛᱮ ᱥᱮᱱ ᱟᱠᱟᱱᱟᱭ ᱢᱟᱱᱜᱟᱲ ᱦᱚᱲ ᱠᱚᱣᱟᱜ ᱵᱟᱹᱲᱤᱡ ᱦᱩᱫᱤᱥ ᱞᱟᱹᱭ ᱞᱟᱹᱜᱤᱫ᱾ ᱤᱠᱷᱟᱹᱱ ᱢᱟᱹᱡᱷᱤ ᱫᱚ ᱵᱤᱫᱩᱣᱟᱜ ᱚᱠᱟ ᱠᱟᱛᱷᱟ ᱜᱮ ᱵᱟᱝ ᱟᱸᱡᱚᱢ ᱠᱟᱛᱮ ᱠᱚᱝᱠᱟ ᱢᱮᱱᱛᱮ ᱟᱨᱦᱚᱸᱭ ᱫᱟᱞ ᱦᱟᱹᱥᱩ ᱟᱠᱟᱫᱮᱭᱟ᱾ ᱚᱱᱟ ᱛᱩᱞᱩᱡ ᱦᱚᱸ ᱵᱤᱫᱩᱭ ᱞᱟᱹᱭ ᱟᱠᱟᱫᱼᱟ, ᱢᱟᱱᱜᱟᱲ ᱦᱚᱲ ᱛᱩᱯᱩᱫ ᱠᱚ ᱦᱤᱡᱩᱜ ᱠᱟᱱᱟ ᱢᱮᱱᱛᱮ᱾ ᱢᱟᱹᱡᱷᱤ ᱟᱨᱦᱚᱸ ᱮᱫᱽᱨᱮ ᱛᱮ ᱵᱤᱫᱩᱭ ᱫᱟᱞ ᱠᱮᱫᱮ ᱠᱷᱟᱱ ᱚᱸᱰᱮ ᱜᱮ ᱚᱪᱮᱛᱟᱭᱮᱱᱟᱭ᱾ ᱛᱟᱭᱚᱢ ᱫᱚ ᱫᱟᱜ ᱠᱚ ᱛᱤᱨᱯᱤ ᱵᱟᱲᱟ ᱠᱟᱛᱮ ᱚᱲᱟᱜ ᱵᱷᱤᱛᱨᱤ ᱛᱮᱠᱚ ᱛᱩᱞ ᱟᱫᱮᱨ ᱠᱮᱫᱮᱭᱟ᱾ ᱱᱚᱣᱟ ᱜᱷᱚᱴᱚᱱ ᱜᱮ ᱵᱤᱫᱩ ᱞᱟᱹᱜᱤᱫ ᱫᱚ ᱪᱟᱱᱫᱟᱱ ᱥᱟᱶᱛᱮ ᱧᱟᱯᱟᱢ ᱞᱟᱹᱜᱤᱫ ᱦᱚᱨ ᱮ ᱯᱷᱟᱫᱟ ᱟᱫᱮᱭᱟ᱾ ᱪᱟᱱᱫᱟᱱᱟᱜ ᱡᱚᱛᱚᱱ ᱛᱮ ᱵᱤᱫᱩᱭ ᱵᱮᱥ ᱟᱠᱟᱱᱟ᱾ ᱤᱠᱷᱟᱹᱱ ᱢᱟᱱᱜᱟᱲ ᱦᱚᱲ ᱪᱟᱹᱭᱜᱟᱲ ᱛᱮᱠᱚ ᱵᱚᱞᱚ ᱦᱮᱡ ᱟᱠᱟᱱᱟ ᱛᱩᱯᱩᱫ ᱞᱟᱹᱜᱤᱫ᱾ ᱟᱪᱠᱟ ᱠᱚ ᱵᱚᱞᱚ ᱦᱮᱡ ᱮᱱ ᱠᱷᱟᱹᱛᱤᱨ ᱪᱟᱹᱭᱜᱟᱲ ᱦᱚᱲ ᱦᱚᱨᱚᱵᱚᱨᱚ ᱦᱟᱱᱛᱮ ᱱᱟᱛᱮ ᱟᱠᱟᱱᱟ ᱠᱚ᱾ ᱢᱟᱱᱜᱟᱲ ᱦᱚᱲ ᱵᱟᱠᱚ ᱫᱟᱨᱟᱢ ᱫᱟᱲᱮ ᱟᱠᱟᱫ ᱠᱚᱣᱟ᱾ ᱵᱤᱫᱩ ᱚᱱᱟ ᱠᱟᱛᱷᱟ ᱵᱟᱰᱟᱭ ᱠᱟᱛᱮ ᱪᱟᱱᱫᱟᱱᱮ ᱢᱮᱱ ᱟᱠᱟᱫ ᱫᱮᱭᱟ, "ᱟᱞᱚᱯᱮ ᱵᱚᱛᱚᱨᱚᱜᱼᱟ, ᱤᱧ ᱢᱤᱱᱟᱹᱧᱟ, ᱯᱟᱹᱛᱭᱟᱹᱣᱟᱹᱧ ᱠᱷᱟᱱ ᱯᱮ, ᱞᱤᱴᱟᱹᱣᱟᱜ ᱫᱟᱲᱮᱛᱮ ᱢᱟᱱᱜᱟᱲ ᱦᱚᱲᱤᱧ ᱟᱸᱫᱟᱜ ᱴᱷᱤᱠ ᱜᱚᱫ ᱠᱟᱠᱚᱣᱟ, ᱧᱤᱨ ᱦᱚᱨ ᱦᱚᱸ ᱵᱟᱠᱚ ᱧᱟᱢ ᱫᱟᱲᱮᱭᱟᱜᱼᱟ᱾" ᱪᱟᱸᱫᱟᱱᱮ ᱢᱮᱱ ᱟᱠᱟᱜᱼᱟ, "ᱫᱟᱫᱟ, ᱯᱟᱹᱛᱭᱟᱹᱣ ᱢᱟᱞᱮ, ᱢᱟ ᱪᱮᱫ ᱠᱚ ᱪᱮᱠᱟᱭ ᱛᱮ ᱦᱩᱭᱩᱜᱼᱟ ᱞᱟᱹᱭ ᱢᱮ᱾ ᱟᱢᱟᱜ ᱡᱟᱸᱜᱟ ᱨᱤᱧ ᱜᱤᱰᱤᱜ ᱠᱟᱱᱟ, ᱢᱟᱱᱜᱟᱲ ᱦᱚᱲ ᱠᱚ ᱧᱤᱨ ᱡᱚᱝ ᱢᱟ, ᱟᱵᱚ ᱡᱚᱛᱚ ᱜᱮ ᱵᱩᱜᱤ ᱨᱮᱵᱚ ᱛᱟᱦᱮᱸ ᱠᱚᱜ ᱢᱟ᱾" ᱵᱤᱫᱩᱣᱟᱜ ᱞᱟᱹᱭ ᱞᱮᱠᱟᱛᱮ ᱪᱟᱸᱫᱟᱱ ᱵᱤᱫᱩᱣᱟᱜ ᱟᱜ ᱥᱟᱨᱮ ᱟᱹᱜᱩ ᱟᱠᱟᱜᱼᱟ᱾ ᱛᱟᱭᱚᱢ ᱵᱟᱦᱨᱮ ᱥᱮᱫ ᱚᱰᱚᱠ ᱠᱟᱛᱮ ᱵᱤᱫᱩ ᱢᱤᱫᱴᱟᱝ ᱥᱟᱨ ᱮ ᱟᱲᱟᱜ ᱟᱠᱟᱜᱼᱟ᱾ ᱛᱤᱱᱟᱹᱜ ᱜᱷᱟᱹᱲᱤᱠ ᱛᱟᱭᱚᱢ ᱠᱷᱟᱱ ᱜᱮ ᱢᱟᱱᱜᱟᱲ ᱠᱩᱲᱤ ᱠᱚᱲᱟ ᱡᱟᱨᱟ ᱨᱮ ᱡᱚ ᱠᱚ ᱦᱚᱫᱮᱫ ᱛᱟᱦᱮᱸᱫ ᱫᱚ ᱚᱸᱰᱮ ᱛᱟᱹᱨᱩᱵ ᱮ ᱚᱰᱚᱠ ᱟᱠᱟᱱᱟ᱾ ᱵᱚᱛᱚᱨ ᱛᱮ ᱡᱚᱛᱚ ᱠᱚ ᱫᱟᱹᱲ ᱟᱠᱟᱜᱼᱟ᱾ ᱪᱟᱹᱭᱜᱟᱲ ᱟᱹᱛᱩ ᱛᱮ ᱵᱚᱞᱚ ᱞᱮᱱ ᱢᱟᱱᱜᱟᱲ ᱦᱚᱲᱟᱜ ᱦᱚᱸ ᱫᱟᱲᱮ ᱛᱟᱠᱚ ᱞᱮᱠᱲᱚ ᱟᱠᱟᱱᱟ ᱟᱨ ᱦᱟᱹᱨᱩ ᱠᱟᱛᱮ ᱠᱚ ᱨᱩᱣᱟᱹᱲ ᱟᱠᱟᱱᱟ᱾ ᱪᱟᱸᱫᱟᱱ ᱵᱤᱫᱩ ᱴᱷᱮᱱ ᱚᱱᱠᱟᱱ ᱵᱚᱸᱜᱟ ᱫᱟᱲᱮ ᱢᱮᱱᱟᱜᱼᱟ ᱵᱟᱰᱟᱭ ᱠᱟᱛᱮ ᱡᱚᱛᱚ ᱫᱤᱱ ᱞᱟᱹᱜᱤᱫ ᱵᱤᱫᱩ ᱟᱡᱤᱡ ᱜᱟᱛᱮ ᱥᱟᱱᱟ ᱟᱠᱟᱫᱮᱭᱟ᱾ ᱱᱚᱰᱮ ᱠᱷᱚᱱ ᱜᱮ ᱵᱤᱫᱩ ᱥᱤᱵᱤᱞᱟᱭ ᱡᱟᱝ ᱫᱚ ᱛᱚᱯᱟ ᱞᱮᱱᱟ ᱪᱟᱸᱫᱟᱱᱟᱜ ᱢᱚᱱᱮ ᱨᱮ᱾ ᱚᱱᱟ ᱥᱤᱵᱤᱞ ᱛᱟᱭ ᱚᱢᱚᱱ ᱟᱠᱟᱱᱟ ᱵᱤᱫᱩ ᱪᱟᱹᱭᱜᱟᱲ ᱨᱮᱭᱟᱜ ᱡᱟᱨᱟ ᱦᱚᱨᱦᱚ ᱠᱚ ᱦᱚᱦᱚ ᱟᱠᱟᱫᱮ ᱨᱮ᱾ ᱪᱟᱸᱫᱟᱱ ᱜᱮ ᱵᱤᱫᱩ ᱫᱚ ᱡᱟᱨᱟ ᱛᱮ ᱫᱟᱠᱟᱭ ᱤᱫᱤᱭᱟᱭᱟ᱾ ᱡᱟᱨᱟ ᱨᱮ ᱟᱹᱠᱤᱱ ᱮᱠᱞᱟ ᱨᱚᱯᱚᱲ ᱛᱷᱩᱛᱤ ᱡᱚᱝ ᱨᱮ ᱵᱟᱱᱟ ᱦᱚᱲᱟᱜ ᱢᱚᱱᱮ ᱨᱮ ᱥᱤᱯᱤᱵᱤᱞ ᱫᱚ ᱢᱚᱦᱮ ᱟᱠᱟᱱᱟ ᱦᱟᱹᱯᱤ ᱦᱟᱹᱯᱤ ᱛᱮ᱾ ᱟᱯᱟᱱ ᱟᱹᱯᱤᱱᱟᱜ ᱟᱹᱠᱩᱛ ᱢᱚᱱᱮ ᱠᱷᱚᱡᱚᱜ ᱠᱟᱱ ᱛᱟᱦᱮᱸᱫ ᱮ ᱥᱩᱨ ᱥᱩᱯᱩᱨ ᱨᱮ ᱜᱷᱟᱱᱮ ᱜᱮ ᱛᱟᱦᱮᱱ ᱞᱟᱹᱜᱤᱫ᱾ ᱤᱠᱷᱟᱹᱱ ᱢᱟᱹᱱᱢᱤ ᱡᱟᱦᱟᱸᱭ ᱟᱸᱥᱟ, ᱡᱟᱦᱟᱸᱭ ᱠᱷᱚᱡᱟ, ᱪᱚᱴ ᱪᱟᱸᱫᱚ ᱚᱱᱟ ᱫᱚ ᱵᱟᱭ ᱯᱩᱨᱩᱱ ᱦᱚᱪᱚᱣᱟᱜᱼᱟ᱾ ᱡᱟᱨᱟ ᱦᱚᱫ ᱪᱟᱵᱟᱭᱮᱱ ᱠᱷᱟᱱ ᱵᱤᱫᱩᱣᱟᱜ ᱠᱟᱹᱢᱤ ᱪᱟᱵᱟ ᱟᱠᱟᱱᱟ ᱟᱨ ᱢᱟᱹᱡᱷᱤ ᱚᱲᱟᱜ ᱠᱷᱚᱱ ᱵᱤᱫᱟᱹᱭ ᱦᱟᱛᱟᱣ ᱠᱟᱛᱮ ᱨᱩᱣᱟᱹᱲ ᱡᱚᱝ ᱮ ᱢᱚᱦᱰᱟ ᱟᱠᱟᱱᱟ᱾ ᱩᱱ ᱚᱠᱛᱚ ᱨᱮ ᱪᱟᱸᱫᱟᱱ ᱴᱷᱤᱞᱤ ᱦᱮᱨᱢᱮᱫ ᱠᱟᱛᱮ ᱛᱤ ᱨᱮ ᱵᱚᱠᱟᱜ ᱥᱟᱵ ᱠᱟᱛᱮ ᱵᱤᱫᱩᱭ ᱩᱫᱩᱜ ᱟᱠᱟᱫᱮᱭᱟ, ᱢᱮᱱᱫᱚ ᱫᱟᱜᱞᱩ ᱜᱷᱟᱴ ᱥᱮᱫ ᱨᱮ ᱧᱟᱯᱟᱢ ᱟᱹᱠᱤᱱ᱾ ᱵᱤᱫᱩ ᱵᱟᱦᱟᱜᱟᱲ ᱛᱮ ᱥᱮᱱ ᱨᱩᱣᱟᱹᱲ ᱟᱠᱟᱱᱟᱭ, ᱤᱠᱷᱟᱹᱱ ᱵᱟᱦᱟᱜᱟᱲ ᱨᱮ ᱟᱡᱟᱜ ᱢᱚᱱᱮ ᱡᱤᱭᱟᱹᱲᱚᱜ ᱵᱟᱫᱟᱞ ᱢᱚᱠᱚᱧ ᱜᱮ ᱟᱴᱠᱟᱨ ᱟᱠᱟᱫᱼᱟᱭ᱾ ᱪᱟᱸᱫᱟᱱᱟᱜ ᱠᱟᱛᱷᱟ ᱩᱭᱦᱟᱹᱨ ᱠᱟᱛᱮ ᱟᱨᱦᱚᱸ ᱪᱟᱹᱭᱜᱟᱲ ᱜᱮ ᱨᱩᱣᱟᱹᱲ ᱟᱠᱟᱱᱟᱭ᱾ ᱵᱤᱫᱩ ᱟᱠᱚ ᱚᱲᱟᱜ ᱛᱮ ᱦᱮᱡ ᱟᱠᱟᱱᱟᱭ ᱵᱟᱰᱟᱭ ᱠᱟᱛᱮ ᱪᱟᱸᱫᱟᱱ ᱟᱹᱰᱤ ᱨᱟᱹᱥᱠᱟᱹ ᱟᱠᱟᱱᱟ᱾ ᱵᱤᱫᱩ ᱚᱲᱟᱜ ᱥᱮᱫ ᱠᱷᱚᱱ ᱚᱰᱚᱠᱚᱜ ᱡᱚᱦᱚᱜ ᱵᱟᱦᱱᱟ ᱠᱟᱛᱮ ᱟᱡᱟᱜ ᱡᱟᱸᱜᱟ ᱥᱩᱨ ᱨᱮ ᱵᱟᱹᱴᱤ ᱧᱩᱨ ᱟᱠᱟᱫᱼᱟᱭ ᱟᱨ ᱮ ᱜᱚᱰ ᱡᱚᱦᱟᱨ ᱟᱠᱟᱫᱮᱭᱟ᱾ ᱵᱤᱫᱩ ᱦᱚᱸ ᱡᱚᱦᱟᱨ ᱜᱮ ᱢᱮᱱᱛᱮ ᱟᱲᱟᱝ ᱥᱟᱰᱮ ᱟᱠᱟᱫᱼᱟᱭ᱾ ᱟᱹᱠᱤᱱ ᱛᱟᱞᱟᱨᱮ ᱱᱚᱝᱠᱟ ᱢᱟᱹᱱ ᱢᱟᱹᱱᱛᱤ ᱢᱮᱱᱟᱜᱼᱟ, ᱚᱱᱟ ᱫᱚ ᱟᱹᱠᱤᱱ ᱪᱷᱟᱰᱟ ᱟᱨ ᱚᱠᱚᱭ ᱦᱚᱸ ᱵᱟᱝ ᱠᱚ ᱵᱟᱲᱟᱭᱟ᱾ ᱵᱤᱫᱩ ᱫᱟᱠᱟ ᱠᱚ ᱡᱚᱢ ᱠᱟᱛᱮ ᱨᱩᱣᱟᱹᱲ ᱞᱟᱹᱜᱤᱫ ᱮ ᱚᱰᱚᱠᱚᱜ ᱛᱮᱫᱚ ᱪᱟᱸᱫᱟᱱ ᱵᱷᱤᱛ ᱨᱮ ᱦᱮᱸᱫᱮᱭᱟᱜ ᱨᱮ ᱯᱩᱸᱰᱟᱜ ᱛᱮ ᱞᱩ ᱫᱟᱜ ᱞᱩ ᱢᱮᱱᱛᱮ ᱵᱚᱠᱟᱜ ᱮ ᱚᱞ ᱟᱠᱟᱫ ᱛᱟᱭᱟ᱾ ᱚᱞ ᱪᱤᱛᱟᱹᱨ ᱛᱟᱞᱟᱨᱮ ᱱᱚᱜᱼᱚᱭ ᱱᱚᱸᱰᱮ ᱠᱷᱚᱱ ᱜᱮ ᱫᱩᱯᱩᱞᱟᱹᱲ ᱨᱮᱭᱟᱜ ᱱᱟᱹᱲᱤ ᱫᱚ ᱞᱟᱹᱴᱤᱭᱟᱹᱣ ᱨᱟᱠᱟᱵ ᱟᱠᱟᱱᱟ᱾ ᱢᱟᱹᱡᱷᱤ ᱚᱲᱟᱜ ᱨᱤᱱ ᱠᱩᱲᱤ ᱠᱚ ᱵᱤᱫᱩ ᱥᱮᱱᱚᱜ ᱵᱮᱲᱟ ᱨᱮ ᱥᱮᱨᱮᱧ ᱚᱴᱚ ᱠᱟᱜ ᱢᱮ ᱢᱮᱱᱛᱮ ᱠᱚ ᱢᱮᱛᱟᱫ ᱫᱮ ᱠᱷᱟᱱ ᱥᱮᱨᱮᱧ ᱟᱠᱟᱫᱼᱟᱭ ᱱᱚᱝᱠᱟ: ᱴᱷᱤᱞᱤ ᱦᱮᱨᱢᱮᱫ ᱠᱟᱛᱮ ᱛᱤᱨᱮ ᱵᱚᱠᱟ ᱟᱛᱮ ᱤᱧ ᱫᱩᱧ ᱚᱰᱚᱠᱮᱱᱟ ᱫᱟᱜ ᱞᱩᱞᱩ, ᱵᱟᱝ ᱫᱚ ᱥᱩᱨᱤᱧ ᱥᱮᱱᱚᱜ, ᱵᱟᱝ ᱫᱚ ᱡᱷᱟᱹᱞᱤᱧ ᱥᱮᱱᱚᱜ, ᱥᱩᱨᱤᱧ ᱥᱮᱱᱚᱜ ᱨᱮᱢᱟ ᱦᱚᱨᱤᱧ ᱦᱩᱪᱞᱩ᱾ ᱥᱮᱨᱮᱧ ᱟᱸᱡᱚᱢ ᱠᱟᱛᱮ ᱟᱨᱦᱚᱸ ᱪᱟᱱᱫᱟᱱ ᱫᱚ ᱛᱤ ᱛᱮ ᱩᱫᱩᱜ ᱪᱤᱛᱟᱹᱨ ᱵᱮᱱᱟᱣ ᱠᱟᱛᱮ ᱦᱟᱱᱛᱮ ᱢᱮᱱᱛᱮ ᱚᱞ ᱟᱠᱟᱫ ᱛᱟᱭᱟᱭ᱾ ᱚᱞ ᱪᱤᱛᱟᱹᱨ ᱦᱚᱛᱮᱛᱮ ᱪᱟᱱᱫᱟᱱ ᱟᱡᱟᱜ ᱢᱚᱱᱮ ᱨᱮᱱᱟᱝ ᱩᱭᱦᱟᱹᱨ ᱮ ᱥᱚᱫᱚᱨ ᱟᱠᱟᱫᱼᱟ, ᱵᱟᱝᱢᱟ ᱞᱮᱢᱮᱧ ᱜᱟᱰᱟ ᱥᱮᱫ ᱨᱮ ᱧᱟᱯᱟᱢ ᱦᱩᱭᱩᱜᱼᱟ᱾ ᱱᱚᱝᱠᱟ ᱵᱤᱱ ᱨᱚᱯᱚᱲ ᱛᱮ ᱚᱞ ᱪᱤᱛᱟᱹᱨ ᱛᱟᱞᱟᱛᱮ ᱨᱚᱯᱚᱲ ᱟᱨ ᱧᱟᱯᱟᱢ ᱩᱱ ᱚᱠᱛᱚ ᱨᱤᱱ ᱡᱩᱣᱟᱹᱱ ᱠᱩᱲᱤ ᱠᱚᱲᱟ ᱠᱚ ᱚᱞ ᱪᱤᱠᱤ ᱪᱮᱫᱚᱜ ᱱᱤᱦᱟᱹᱛ ᱜᱮ ᱩᱥᱠᱟᱹᱣ ᱞᱮᱫ ᱠᱚᱣᱟᱭ᱾ ᱪᱟᱱᱫᱟᱱᱟᱜ ᱚᱞ ᱪᱤᱛᱟᱹᱨ ᱠᱷᱚᱱ ᱩᱱᱤᱭᱟᱜ ᱢᱚᱱᱮ ᱠᱟᱛᱷᱟ ᱵᱟᱰᱟᱭ ᱧᱟᱢ ᱠᱟᱛᱮ ᱵᱤᱫᱩ ᱪᱟᱹᱭᱜᱟᱲ ᱯᱟᱦᱴᱟ ᱜᱟᱰᱟ ᱥᱮᱫ ᱨᱮ ᱯᱟᱱᱛᱮ ᱠᱟᱱ ᱛᱟᱦᱮᱸᱫ ᱧᱮᱞ ᱫᱚᱭ ᱫᱷᱤᱨᱤ ᱦᱩᱴᱩᱜ ᱨᱮ ᱚᱞ ᱟᱠᱟᱱᱟ, "ᱵᱤᱫᱩ, ᱤᱧ ᱟᱢ ᱧᱟᱯᱟᱢᱟᱞᱟᱝ ᱱᱚᱸᱰᱮ ᱛᱤᱠᱤᱱ ᱛᱟᱨᱟᱥᱤᱧ, ᱪᱟᱱᱫᱟᱱ᱾" ᱱᱚᱸᱰᱮ ᱠᱷᱚᱱ ᱵᱟᱰᱟᱭᱚᱜ ᱠᱟᱱᱟ, ᱠᱩᱲᱤ ᱜᱮ ᱚᱞ ᱫᱚᱠᱚ ᱮᱦᱚᱵ ᱟᱠᱟᱫᱼᱟ᱾ ᱪᱟᱱᱫᱟᱱ ᱛᱤ ᱛᱮᱜᱮ ᱚᱱᱟ ᱫᱚ ᱥᱟᱨ ᱥᱟᱹᱜᱩᱱ ᱞᱮᱱᱟ᱾ ᱪᱟᱱᱫᱟᱱᱟᱜ ᱚᱞ ᱯᱟᱲᱦᱟᱣ ᱠᱟᱛᱮ ᱵᱤᱫᱩ ᱪᱟᱱᱫᱟᱱᱮ ᱥᱟᱨᱦᱟᱣ ᱟᱠᱟᱫᱮᱭᱟ, "ᱵᱟᱝᱟ, ᱠᱩᱲᱤ ᱜᱮᱯᱮ ᱫᱷᱤᱭᱟᱱᱟ, ᱠᱩᱲᱤ ᱠᱚᱜᱮ ᱯᱮ ᱥᱮᱭᱟᱱᱟ, ᱟᱞᱮ ᱠᱚᱲᱟ ᱫᱚᱞᱮ ᱠᱚᱝᱠᱟ ᱜᱮᱭᱟ᱾" ᱵᱤᱫᱩ ᱪᱟᱱᱫᱟᱱ ᱛᱤᱠᱤᱱ ᱧᱟᱯᱟᱢ ᱠᱟᱛᱮ ᱢᱚᱱᱮᱨ ᱠᱟᱛᱷᱟ ᱠᱤᱱ ᱞᱟᱹᱯᱟᱹᱭ ᱟᱠᱟᱱᱟ᱾ ᱟᱹᱠᱤᱱᱟᱜ ᱢᱚᱱᱮ ᱡᱤᱣᱤ ᱫᱚ ᱥᱟᱹᱨᱤᱜᱮ ᱛᱚᱯᱚᱞ ᱜᱮ ᱢᱮᱱᱟᱜᱼᱟ᱾ ᱚᱱᱟ ᱛᱮᱜᱮ ᱚᱞ ᱪᱤᱛᱟᱹᱨ ᱦᱚᱸ ᱵᱟᱱᱟ ᱦᱚᱲ ᱜᱮᱠᱤᱱ ᱵᱟᱰᱟᱭ ᱫᱟᱲᱮᱭᱟᱜ ᱠᱟᱱᱟ ᱟᱨ ᱠᱤᱱ ᱥᱟᱹᱨᱤ ᱟᱠᱟᱱᱟ, ᱵᱟᱝᱟ, ᱟᱹᱠᱤᱱ ᱫᱚ ᱦᱚᱲ ᱫᱚ ᱵᱟᱝᱟ, ᱵᱚᱸᱜᱟ ᱠᱟᱱᱟ ᱠᱤᱱ᱾ ᱱᱚᱣᱟ ᱚᱛᱮᱛ ᱨᱮ ᱦᱚᱲ ᱪᱤᱱᱛᱮ ᱠᱤᱱ ᱚᱯᱮᱞ ᱟᱠᱟᱱᱟ᱾ ᱚᱸᱰᱮ ᱜᱮ ᱟᱫᱚ ᱜᱟᱰᱟ ᱛᱟᱞᱟᱨᱮ ᱥᱤᱧ ᱵᱚᱸᱜᱟ, ᱞᱤᱴᱟᱹ ᱜᱚᱸᱥᱟᱭ, ᱵᱩᱨᱩ ᱢᱚᱬᱮ ᱠᱚ ᱥᱟᱹᱠᱷᱤ ᱠᱟᱛᱮ ᱠᱤᱱ ᱵᱟᱯᱞᱟ ᱟᱠᱟᱱᱟ᱾ ᱵᱚᱸᱜᱟ ᱴᱷᱮᱱ ᱠᱤᱱ ᱱᱮᱦᱚᱨ ᱟᱠᱟᱱᱟ, ᱵᱟᱯᱞᱟ ᱛᱟᱹᱠᱤᱱ ᱠᱚ ᱥᱟᱹᱨᱤ ᱠᱟᱜ ᱢᱟ ᱢᱮᱱᱛᱮ᱾ ᱥᱟᱹᱨᱤ ᱜᱮ ᱥᱮᱨᱢᱟ ᱠᱷᱚᱱ ᱵᱟᱦᱟ ᱫᱟᱜ ᱧᱩᱨ ᱮᱱᱟ ᱟᱨ ᱨᱚᱲ ᱟᱸᱡᱚᱢ ᱮᱱᱟ, "ᱛᱷᱩᱢᱟᱱ ᱵᱤᱱ ᱵᱤᱫᱩ ᱪᱟᱸᱫᱟᱱ, ᱛᱷᱩᱢᱟᱱ ᱵᱤᱱ, ᱟᱹᱵᱤᱱᱟᱜ ᱵᱟᱯᱞᱟ ᱥᱟᱹᱨᱤ ᱟᱠᱟᱱᱟ, ᱟᱹᱵᱤᱱ ᱚᱯᱚᱨ ᱡᱚᱯᱚᱨ ᱛᱚᱯᱚᱞ ᱵᱟᱲᱮ ᱛᱟᱦᱮᱸ ᱠᱚᱜ ᱵᱤᱱ᱾" ᱱᱚᱣᱟ ᱛᱟᱭᱚᱢ ᱵᱤᱫᱩ ᱟᱨ ᱪᱟᱸᱫᱟᱱ ᱟᱯᱟᱱ ᱟᱹᱯᱤᱱ ᱛᱟᱦᱮᱱ ᱫᱚ ᱫᱟᱜ ᱠᱷᱚᱱ ᱦᱟᱹᱠᱩ ᱚᱰᱚᱠ ᱜᱤᱰᱤ ᱠᱟᱭ ᱞᱮᱠᱟ ᱠᱤᱱ ᱟᱹᱭᱠᱟᱹᱣ ᱠᱮᱫᱼᱟ᱾ ᱛᱚᱵᱮ ᱥᱤᱧ ᱵᱚᱸᱜᱟ ᱛᱷᱩᱢᱟᱱ ᱛᱮ ᱵᱤᱫᱩ ᱫᱚ ᱟᱨᱦᱚᱸ ᱪᱟᱹᱭᱜᱟᱲ ᱨᱮᱱᱟᱝ ᱡᱟᱨᱟ ᱦᱚᱨᱦᱚ ᱠᱟᱹᱢᱤ ᱠᱚ ᱜᱚᱛᱟᱣ ᱨᱩᱣᱟᱹᱲ ᱟᱠᱟᱫ ᱛᱟᱭᱟ᱾ ᱚᱱᱟᱛᱮ ᱟᱨᱦᱚᱸ ᱡᱟᱨᱟ ᱨᱮᱭᱟᱜ ᱱᱤᱪᱚᱞ ᱟᱭᱛᱟᱱ ᱨᱮ ᱧᱟᱯᱟᱢ ᱨᱮᱱᱟᱝ ᱛᱟᱠ ᱠᱤᱱ ᱧᱟᱢ ᱟᱠᱟᱫᱼᱟ᱾ ᱟᱹᱠᱤᱱᱟᱜ ᱫᱩᱯᱩᱞᱟᱹᱲ ᱨᱮᱭᱟᱜ ᱜᱟᱹᱦᱤᱨ ᱛᱤᱱᱟᱹᱜᱼᱟ, ᱚᱱᱟ ᱥᱚᱯᱚᱫᱚᱨ ᱞᱟᱹᱜᱤᱫ ᱵᱷᱟᱹᱜᱤ ᱚᱠᱛᱚ ᱠᱤᱱ ᱧᱟᱢ ᱟᱠᱟᱫᱼᱟ᱾ ᱟᱹᱠᱤᱱᱟᱜ ᱫᱩᱯᱩᱞᱟᱹᱲ, ᱟᱹᱠᱤᱱᱟᱜ ᱥᱤᱯᱤᱵᱤᱞ ᱫᱚ ᱟᱞᱟᱭᱟᱱᱟᱜ, ᱩᱫᱩᱜᱟᱱᱟᱜ ᱥᱤᱯᱤᱵᱤᱞ ᱠᱟᱱᱟ᱾ ᱪᱟᱱᱫᱟᱱ ᱵᱤᱫᱩ ᱛᱤᱱᱟᱹᱜ ᱮ ᱥᱤᱵᱤᱞᱟᱭᱟ, ᱚᱱᱟ ᱜᱮ ᱱᱚᱰᱮ ᱞᱟᱹᱭᱮᱱᱟ᱾ ᱥᱤᱵᱤᱞᱟᱢᱟᱹᱧ ᱜᱟᱛᱮᱧ, ᱥᱤᱵᱤᱞᱟᱢᱟᱹᱧ, ᱡᱤᱣᱤ ᱟᱫᱟᱜ ᱜᱟᱛᱮᱧ, ᱦᱚᱲᱢᱚ ᱟᱫᱟᱜ, ᱦᱚᱭ ᱥᱤᱛᱩᱝ ᱨᱮᱸᱜᱮᱡ ᱛᱮᱛᱟᱝ ᱫᱮᱭᱟᱜ ᱞᱮᱠᱟ, ᱥᱤᱵᱤᱞᱟᱢᱟᱹᱧ ᱜᱟᱛᱮᱧ, ᱥᱤᱵᱤᱞᱟᱢᱟᱹᱧ, ᱡᱤᱣᱤ ᱟᱫᱟᱜ ᱜᱟᱛᱮᱧ, ᱦᱚᱲᱢᱚ ᱟᱫᱟᱜ᱾ ᱥᱤᱵᱤᱞᱟᱢᱟᱹᱧ ᱜᱟᱛᱮᱧ, ᱥᱤᱵᱤᱞᱟᱢᱟᱹᱧ, ᱡᱤᱣᱤ ᱟᱫᱟᱜ ᱜᱟᱛᱮᱧ, ᱦᱚᱲᱢᱚ ᱟᱫᱟᱜ, ᱮᱱᱮᱡ ᱥᱮᱨᱮᱧ ᱜᱟᱛᱮᱧ, ᱦᱮᱥᱮᱡ ᱥᱮᱠᱮᱡ ᱠᱟᱥᱟᱜ ᱞᱮᱠᱟ, ᱥᱤᱵᱤᱞᱟᱢᱟᱹᱧ ᱜᱟᱛᱮᱧ, ᱥᱤᱵᱤᱞᱟᱢᱟᱹᱧ, ᱡᱤᱣᱤ ᱟᱫᱟᱜ ᱜᱟᱛᱮᱧ, ᱦᱚᱲᱢᱚ ᱟᱫᱟᱜ᱾ ᱤᱠᱷᱟᱹᱱ ᱪᱟᱱᱫᱟᱱᱟᱜ ᱥᱤᱵᱤᱞ ᱠᱷᱚᱱ ᱵᱤᱫᱩᱣᱟᱜ ᱥᱤᱵᱤᱞ ᱫᱩᱞᱟᱹᱲ ᱫᱚ ᱟᱨᱦᱚᱸ ᱞᱟᱥᱟᱬᱦᱮᱫ ᱜᱮᱭᱟ᱾ ᱚᱱᱟ ᱫᱚ ᱱᱚᱝᱠᱟ: ᱥᱤᱵᱤᱞᱟᱢᱟᱹᱧ ᱜᱟᱛᱮᱧ, ᱥᱤᱵᱤᱞᱟᱢᱟᱹᱧ, ᱚᱛ ᱢᱩᱪᱟᱹᱫ ᱜᱟᱛᱮᱧ, ᱥᱮᱨᱢᱟ ᱢᱩᱪᱟᱹᱫ, ᱵᱤᱱ ᱤᱞᱛᱮ ᱜᱟᱛᱮᱧ, ᱚᱵᱚᱨ ᱵᱩᱨᱩ ᱩᱰᱟᱹᱜ ᱞᱮᱠᱟ, ᱥᱤᱵᱤᱞᱟᱢᱟᱹᱧ ᱜᱟᱛᱮᱧ, ᱥᱤᱵᱤᱞᱟᱢᱟᱹᱧ᱾ ᱥᱤᱵᱤᱞᱟᱢᱟᱹᱧ ᱜᱟᱛᱮᱧ, ᱥᱤᱵᱤᱞᱟᱢᱟᱹᱧ, ᱵᱤᱱ ᱡᱟᱹᱲᱤᱛᱮ ᱜᱟᱛᱮᱧ, ᱨᱚᱦᱚᱲ ᱜᱟᱰᱟ ᱞᱟᱞᱮᱜ ᱞᱮᱠᱟ, ᱥᱤᱵᱤᱞᱟᱢᱟᱹᱧ ᱜᱟᱛᱮᱧ, ᱥᱤᱵᱤᱞᱟᱢᱟᱹᱧ, ᱚᱛ ᱢᱩᱪᱟᱹᱫ ᱜᱟᱛᱮᱧ, ᱥᱮᱨᱢᱟ ᱢᱩᱪᱟᱹᱫ᱾ ᱥᱟᱹᱨᱤᱜᱮ ᱱᱚᱝᱠᱟᱱ ᱚᱛ ᱢᱩᱪᱟᱹᱫ, ᱥᱮᱨᱢᱟ ᱢᱩᱪᱟᱹᱫ ᱥᱤᱯᱤᱵᱤᱞ ᱫᱩᱯᱩᱞᱟᱹᱲ ᱵᱩᱨᱩ ᱡᱟᱲᱟ ᱵᱷᱤᱛᱨᱤ ᱨᱮ ᱛᱤᱱᱟᱹᱜ ᱫᱤᱱ ᱵᱟᱝ ᱟᱠᱚᱴ ᱠᱟᱛᱮ ᱛᱟᱦᱮᱸ ᱠᱚᱜ, ᱚᱱᱟ ᱨᱮᱭᱟᱝ ᱥᱚᱱᱫᱷᱟᱱ ᱥᱚ ᱪᱟᱹᱭᱜᱟᱲ ᱢᱟᱹᱡᱷᱤ ᱚᱲᱟᱜ ᱛᱮ ᱢᱚᱦᱠᱟᱣ ᱥᱮᱴᱮᱨᱮᱱᱟ᱾ ᱢᱟᱹᱡᱷᱤ ᱢᱮᱱᱫᱚ ᱪᱟᱱᱫᱟᱱ ᱟᱯᱟᱛ ᱚᱱᱟ ᱫᱚ ᱥᱚᱱᱫᱷᱟᱱ ᱵᱟᱝ ᱥᱚ ᱠᱟᱛᱮ ᱥᱤᱬᱤᱡ ᱥᱚ ᱠᱮᱫᱮᱭᱟ᱾ ᱪᱟᱹᱭᱜᱟᱲ ᱢᱟᱹᱡᱷᱤ ᱦᱚᱯᱚᱱ ᱮᱨᱟ, ᱚᱱᱟ ᱦᱚᱸ ᱢᱤᱫᱴᱟᱹᱝ ᱜᱮᱛᱟᱭ ᱦᱚᱯᱚᱱ ᱮᱨᱟ, ᱚᱲᱟᱜ ᱡᱟᱶᱟᱭ ᱮ ᱟᱹᱜᱩᱣᱟᱭᱟ ᱢᱮᱱᱛᱮ ᱡᱟᱶᱟᱭ ᱠᱚ ᱯᱟᱱᱛᱮᱭᱮᱫ ᱠᱚ ᱛᱟᱦᱮᱸᱫ᱾ ᱚᱱᱠᱟᱱ ᱛᱟᱠ ᱨᱮ ᱦᱚᱯᱚᱱ ᱮᱨᱟ ᱢᱤᱫ ᱴᱩᱣᱟᱹᱨ ᱱᱟᱪᱟᱨ ᱜᱩᱛᱤ ᱠᱚᱲᱟ ᱥᱟᱶ ᱦᱮᱞᱢᱮᱞ, ᱩᱱ ᱢᱟᱨᱟᱝ ᱚᱯᱚᱢᱟᱱ ᱵᱟᱭ ᱥᱟᱦᱟᱣ ᱠᱮᱭᱟ ᱨᱟᱹᱥᱤ ᱱᱟᱜᱟᱨ ᱪᱟᱹᱭᱜᱟᱲ ᱢᱟᱹᱡᱷᱤ ᱡᱤᱛᱨᱟᱹᱭ᱾ ᱢᱤᱫ ᱫᱷᱟᱣ ᱢᱟ ᱫᱟᱞ ᱠᱟᱛᱮ ᱚᱪᱮᱛ ᱞᱮᱫᱮᱭᱟᱭ, ᱵᱟᱧᱪᱟᱣ ᱮᱱᱟᱭ᱾ ᱱᱤᱭᱟᱹ ᱵᱟᱨ ᱫᱚ ᱯᱩᱪᱩᱡ ᱵᱟᱹᱱᱩᱜ ᱛᱟᱭᱟ᱾ ᱱᱚᱣᱟ ᱠᱟᱛᱷᱟ ᱪᱟᱱᱫᱟᱱ ᱟᱸᱡᱚᱢ ᱠᱟᱛᱮ ᱫᱟᱹᱲ ᱥᱮᱱ ᱟᱠᱟᱱᱟᱭ ᱵᱩᱨᱩ ᱡᱟᱨᱟ ᱛᱮ ᱟᱨ ᱚᱸᱰᱮ ᱫᱷᱤᱨᱤ ᱨᱮ ᱚᱞ ᱚᱴᱚ ᱟᱠᱟᱫᱼᱟᱭ, "ᱵᱤᱫᱩ, ᱧᱤᱨ ᱡᱚᱝ ᱢᱮ᱾" ᱵᱤᱫᱩ ᱦᱚᱸ ᱚᱞ ᱫᱚᱭ ᱧᱮᱞ ᱞᱮᱫ ᱜᱮᱭᱟ, ᱤᱠᱷᱟᱹᱱ ᱪᱮᱫᱟᱜ ᱮ ᱧᱤᱨ ᱡᱚᱝᱟ ᱵᱟᱭ ᱵᱩᱡᱷᱟᱹᱣ ᱫᱟᱲᱮᱭᱟᱫᱼᱟ᱾ ᱤᱱᱟᱹᱜ ᱛᱮᱜᱮ ᱪᱟᱹᱭᱜᱟᱲ ᱢᱟᱹᱡᱷᱤ, ᱜᱚᱰᱮᱛ ᱟᱨ ᱦᱚᱲ ᱠᱚ ᱵᱤᱫᱩ ᱥᱮᱸᱫᱽᱨᱟ ᱞᱟᱹᱜᱤᱫ ᱠᱚ ᱥᱮᱴᱮᱨᱮᱱᱟ᱾ ᱠᱩᱫᱟᱹᱭ ᱥᱟᱵ ᱠᱟᱛᱮ ᱵᱤᱫᱩ ᱫᱟᱨᱮ ᱨᱮᱠᱚ ᱛᱚᱞ ᱡᱟᱞᱟᱫ ᱠᱮᱫᱮᱭᱟ ᱟᱨ ᱫᱟᱹᱨᱩᱲ ᱠᱟᱛᱮ ᱠᱚ ᱜᱚᱡᱮᱭᱟ ᱢᱮᱱᱛᱮ ᱠᱚ ᱵᱮᱜᱽ ᱵᱟᱲᱟᱜ ᱛᱮᱜᱮ ᱵᱤᱫᱩᱭᱤᱡ ᱯᱮᱲᱟ ᱛᱟᱹᱨᱩᱵ ᱜᱚᱢᱠᱮ ᱫᱚᱱ ᱛᱩᱫ ᱮᱱᱟ᱾ ᱮᱱᱠᱷᱟᱱ ᱡᱚᱛᱚ ᱠᱚ ᱫᱟᱹᱲ ᱡᱚᱝ ᱟᱠᱟᱣᱱᱟ᱾ ᱦᱚᱲ ᱠᱚ ᱵᱷᱟᱹᱵᱤ ᱠᱮᱜᱼᱟ ᱵᱤᱫᱩ ᱫᱚ ᱛᱟᱹᱨᱩᱵ ᱮ ᱡᱚᱢ ᱠᱮᱫᱮᱭᱟ᱾ ᱪᱮᱠᱟᱛᱮ ᱫᱚᱥᱟᱨ ᱦᱤᱞᱳᱜ ᱚᱸᱰᱮ ᱵᱤᱫᱩ ᱵᱟᱭ ᱛᱟᱦᱮᱸ ᱠᱟᱱᱟ, ᱮᱠᱷᱮᱱ ᱟᱡᱟᱜ ᱞᱩᱜᱽᱲᱤ ᱛᱟᱦᱮᱸ ᱠᱟᱱᱟ, ᱚᱱᱟ ᱦᱚᱸ ᱢᱟᱭᱟᱝ ᱛᱮ ᱜᱟᱵᱟᱣ ᱪᱟᱵᱟ ᱞᱮᱱᱟ᱾ ᱟᱹᱜᱩ ᱠᱟᱛᱮ ᱚᱱᱟ ᱫᱚ ᱵᱤᱨ ᱥᱮᱫ ᱨᱮᱠᱚ ᱪᱟᱯᱟᱫ ᱜᱤᱰᱤ ᱠᱟᱫᱼᱟ᱾ ᱪᱟᱸᱫᱟᱱ ᱱᱚᱣᱟ ᱠᱷᱚᱵᱚᱨ ᱟᱸᱡᱚᱢ ᱠᱟᱛᱮ ᱠᱟᱹᱦᱤᱥ ᱛᱮ ᱚᱲᱟᱜ ᱠᱷᱚᱱᱮ ᱚᱰᱚᱠ ᱥᱮᱱ ᱮᱱᱟ᱾ ᱵᱤᱨ ᱥᱮᱫ ᱨᱮ ᱜᱩᱯᱤ ᱜᱤᱫᱽᱨᱟᱹ ᱴᱷᱮᱱ ᱠᱷᱚᱱ ᱚᱱᱟ ᱞᱩᱜᱽᱲᱤ ᱧᱟᱢ ᱠᱟᱛᱮ ᱵᱷᱟᱹᱵᱤ ᱠᱮᱜᱼᱟᱭ, ᱵᱤᱫᱩ ᱢᱟ ᱵᱟᱹᱱᱩᱜ ᱮᱭᱟ, ᱟᱡ ᱠᱷᱟᱹᱛᱤᱨ ᱜᱮ ᱡᱤᱣᱤ ᱛᱟᱭ ᱪᱟᱞᱟᱣ ᱮᱱᱟ, ᱚᱱᱟᱛᱮ ᱟᱡ ᱦᱚᱸ ᱟᱫᱚ ᱵᱟᱧᱪᱟᱣ ᱵᱟᱭ ᱛᱟᱦᱮᱱᱟ᱾ ᱚᱱᱟ ᱞᱩᱜᱽᱲᱤ ᱦᱚᱵᱚᱨ ᱠᱟᱛᱮ ᱫᱟᱨᱦᱟ ᱫᱟᱜ ᱨᱮ ᱩᱱᱩᱢ ᱜᱩᱡᱩᱜ ᱟᱭ᱾ ᱞᱩᱜᱽᱲᱤ ᱥᱟᱢᱴᱟᱣ ᱡᱚᱦᱚᱜ ᱴᱟᱴᱠᱟ ᱜᱮ ᱧᱮᱞ ᱫᱚᱭ ᱢᱟᱭᱟᱝ ᱫᱚ ᱵᱟᱝ, ᱚᱞ ᱠᱟᱱᱟ᱾ ᱚᱞ ᱟᱠᱟᱱᱟ, "ᱪᱟᱸᱫᱟᱱ, ᱧᱤᱨ ᱮᱱᱟᱹᱧ, ᱢᱮᱱᱟᱜ ᱤᱧᱟ ᱡᱤᱣᱤᱫ, ᱵᱤᱫᱩ᱾" ᱚᱞ ᱯᱟᱲᱦᱟᱣ ᱠᱟᱛᱮ ᱪᱟᱸᱫᱟᱱ ᱡᱤᱣᱤ ᱛᱟᱭ ᱨᱟᱲᱮᱡ ᱟᱠᱟᱱᱟ, ᱢᱚᱱᱮ ᱠᱮᱴᱮᱡ ᱟᱠᱟᱫᱼᱟᱭ᱾ ᱞᱤᱴᱟᱹ ᱜᱚᱸᱥᱟᱭ ᱴᱷᱮᱱᱮ ᱜᱚᱰ ᱡᱚᱦᱟᱨ ᱟᱠᱟᱱᱟ, ᱞᱚᱜᱚᱱ ᱛᱮ ᱧᱟᱯᱟᱢ ᱠᱟᱹᱠᱤᱱ ᱢᱟᱭ ᱢᱮᱱᱛᱮ᱾ ᱚᱞ ᱜᱮ ᱜᱩᱡᱩᱜ ᱢᱩᱸᱰᱟ ᱠᱷᱚᱱᱮ ᱨᱩᱣᱟᱹᱲ ᱟᱹᱜᱩ ᱠᱮᱫᱮᱭᱟ ᱪᱟᱸᱫᱟᱱ᱾ ᱚᱞ ᱨᱮᱫᱚ ᱱᱚᱝᱠᱟᱱ ᱫᱚᱲᱦᱚ ᱫᱟᱲᱮ ᱦᱚᱸ ᱢᱮᱱᱟᱜᱼᱟ᱾ ᱵᱤᱫᱩ ᱵᱟᱝᱛᱮ ᱪᱟᱸᱫᱟᱱᱮ ᱮᱠᱞᱟ ᱟᱠᱟᱱᱟ᱾ ᱠᱩᱝᱠᱤᱡ ᱞᱮᱠᱟ ᱜᱚᱴᱟ ᱵᱤᱨ ᱡᱷᱟᱲᱮ ᱪᱷᱩᱴᱟᱹᱣ ᱟᱠᱟᱱᱟ ᱵᱤᱫᱩ ᱯᱟᱱᱛᱮ᱾ ᱚᱱᱠᱟᱱ ᱢᱩᱦᱤᱱ ᱚᱠᱛᱚ ᱨᱮ ᱵᱤᱫᱩ ᱵᱚᱠᱚᱛ ᱠᱟᱞᱭᱟᱱ ᱟᱠᱚ ᱚᱲᱟᱜ ᱛᱮ ᱵᱤᱫᱩᱣᱟᱜ ᱠᱷᱚᱵᱚᱨ ᱛᱚᱞᱟᱥ ᱮ ᱦᱮᱡ ᱟᱠᱟᱱᱟ᱾ ᱩᱱᱤ ᱦᱚᱸᱠᱚ ᱞᱟᱹᱭ ᱟᱠᱟᱫ ᱫᱮᱭᱟ ᱵᱟᱝᱢᱟ ᱵᱤᱫᱩ ᱫᱚ ᱛᱟᱹᱨᱩᱵ ᱮ ᱡᱚᱢ ᱠᱮᱫᱮᱭᱟ ᱢᱮᱱᱛᱮ᱾ ᱮᱱᱠᱷᱟᱱ ᱠᱟᱹᱦᱤᱥ ᱛᱮ ᱚᱸᱰᱮ ᱠᱷᱚᱱᱮ ᱨᱩᱣᱟᱹᱲ ᱟᱠᱟᱱᱟ᱾ ᱟᱡ ᱦᱚᱸ ᱮᱠᱞᱟ ᱪᱮᱫᱟᱜ ᱵᱟᱧᱪᱟᱣ ᱠᱟᱛᱮ ᱛᱟᱦᱮᱱᱟᱭ ᱩᱭᱦᱟᱹᱨ ᱠᱟᱛᱮ ᱵᱤᱨ ᱥᱮᱫ ᱨᱮ ᱛᱩᱧ ᱜᱩᱡᱩᱜ ᱠᱟᱱ ᱛᱟᱦᱮᱸᱫ᱾ ᱩᱱ ᱡᱚᱦᱚᱜ ᱚᱸᱰᱮ ᱪᱟᱸᱫᱟᱱ ᱥᱮᱴᱮᱨ ᱠᱟᱛᱮ ᱫᱩᱜ ᱟᱠᱟᱫᱮᱭᱟᱭ ᱜᱩᱡᱩᱜ ᱠᱷᱚᱱ᱾ ᱫᱷᱤᱜᱤᱡ ᱦᱚᱸ ᱚᱸᱰᱮ ᱥᱮᱴᱮᱨ ᱟᱠᱟᱱᱟ᱾ ᱫᱷᱤᱜᱤᱡ ᱫᱚ ᱚᱱᱟ ᱵᱩᱨᱩ ᱨᱮᱜᱮ ᱛᱟᱦᱮᱱ ᱠᱤᱱ ᱱᱟᱜᱟ ᱦᱟᱲᱟᱢ ᱱᱟᱜᱟ ᱵᱩᱰᱷᱤ ᱦᱚᱯᱚᱱ ᱮᱨᱟ ᱠᱟᱱᱟᱭ᱾ ᱛᱟᱭᱚᱢ ᱫᱚ ᱡᱚᱛᱚ ᱦᱚᱲ ᱵᱟᱦᱟ ᱜᱟᱲ ᱥᱮᱫ ᱠᱚ ᱥᱮᱱ ᱟᱠᱟᱱᱟ ᱵᱤᱫᱩ ᱯᱟᱱᱛᱮ᱾ ᱚᱸᱰᱮ ᱥᱮᱱ ᱠᱟᱛᱮ ᱪᱟᱸᱫᱟᱱ ᱫᱷᱤᱨᱤ ᱨᱮ ᱚᱞ ᱮ ᱧᱮᱞ ᱧᱟᱢ ᱠᱮᱜᱼᱟ᱾ ᱚᱞ ᱟᱠᱟᱱᱟ, "ᱪᱟᱸᱫᱟᱱ, ᱠᱟᱹᱢᱤᱭᱟᱜ ᱮᱯᱮᱲᱮ ᱮᱱᱟ, ᱤᱦᱤ ᱮᱨᱮᱲᱤᱧ ᱧᱤᱨ ᱮᱱᱟ, ᱱᱚᱸᱰᱮ ᱦᱚᱲ ᱠᱚ ᱦᱮᱡ ᱧᱟᱢ ᱠᱤᱫᱤᱧᱟ, ᱛᱚᱞ ᱮᱱᱟᱹᱧ, ᱥᱮᱱᱚᱜ ᱠᱟᱹᱱᱟᱹᱧ ᱵᱤᱫᱩ᱾" ᱱᱟᱜᱟ ᱵᱟᱵᱟ ᱫᱟᱨᱟᱭ ᱛᱮ ᱪᱟᱸᱫᱟᱱᱮ ᱵᱟᱰᱟᱭ ᱠᱮᱜᱼᱟ ᱵᱤᱫᱩ ᱫᱚ ᱢᱟᱱᱜᱟᱲ ᱢᱟᱹᱡᱷᱤ ᱚᱲᱟᱜ ᱨᱮᱠᱚ ᱡᱟᱶᱟᱭ ᱜᱚᱢᱠᱮ ᱞᱟᱹᱜᱤᱫ᱾ ᱟᱹᱰᱤ ᱫᱤᱱ ᱦᱟᱹᱵᱤᱡ ᱪᱟᱸᱫᱟᱱ ᱠᱷᱚᱱ ᱥᱟᱺᱜᱤᱧ ᱨᱮ ᱛᱟᱦᱮᱸᱭᱮᱱ ᱠᱷᱟᱹᱛᱤᱨ ᱵᱤᱫᱩ ᱫᱚ ᱪᱟᱸᱫᱟᱱ ᱦᱤᱲᱤᱧ ᱞᱮᱠᱟᱭ ᱦᱤᱲᱤᱧ ᱠᱮᱫᱮᱭᱟ᱾ ᱚᱱᱟᱛᱮ ᱢᱟᱱᱜᱟᱲ ᱯᱟᱦᱴᱟ ᱠᱟᱛᱮ ᱪᱟᱹᱭᱜᱟᱲ ᱦᱚᱲ ᱥᱟᱶ ᱛᱩᱯᱩᱫ ᱦᱚᱸᱭ ᱨᱮᱵᱮᱱ ᱟᱠᱟᱱᱟ᱾ ᱠᱟᱞᱭᱟᱱ ᱴᱷᱮᱱ ᱠᱷᱚᱱ ᱱᱚᱝᱠᱟᱱ ᱠᱟᱛᱷᱟ ᱵᱟᱰᱟᱭ ᱠᱟᱛᱮ ᱪᱟᱸᱫᱟᱱ ᱰᱷᱮᱨ ᱛᱮᱫ ᱜᱮ ᱵᱷᱟᱵᱽᱱᱟ ᱨᱮ ᱧᱩᱨ ᱟᱠᱟᱱᱟᱭ᱾ ᱪᱮᱫ ᱮ ᱪᱤᱠᱟᱹᱭᱟ, ᱪᱮᱫ ᱫᱚ ᱵᱟᱝᱟ, ᱫᱤᱥᱟᱹ ᱦᱟᱨᱟ ᱪᱟᱵᱟ ᱟᱠᱟᱱᱟᱭ᱾ ᱪᱟᱹᱭᱜᱟᱲ ᱦᱚᱲ ᱦᱚᱸ ᱟᱡ ᱢᱟ ᱵᱟᱠᱚ ᱠᱩᱥᱤᱭᱟᱭ ᱠᱟᱱᱟ᱾ ᱪᱮᱫ ᱞᱮᱠᱟᱛᱮ ᱵᱟᱝ ᱛᱩᱯᱩᱫ ᱠᱷᱚᱵᱚᱨ ᱦᱚᱸᱭ ᱥᱮᱴᱮᱨ ᱟᱠᱚ᱾ ᱮᱱᱦᱚᱸ ᱠᱟᱞᱭᱟᱱᱮ ᱵᱷᱮᱡᱟ ᱞᱮᱫᱮ ᱜᱮᱭᱟ᱾ ᱤᱠᱷᱟᱹᱱ ᱪᱟᱹᱭᱜᱟᱲ ᱦᱚᱲ ᱩᱱᱤᱭᱟᱜ ᱠᱟᱛᱷᱟ ᱦᱚᱸ ᱵᱟᱠᱚ ᱥᱟᱹᱨᱤᱭᱟᱫᱼᱟ᱾ ᱮᱱᱮᱡ ᱥᱮᱨᱮᱧ ᱨᱮᱜᱮ ᱞᱟᱵᱟᱫᱷᱤᱭᱟᱹᱣ ᱠᱟᱛᱮ ᱠᱚ ᱛᱟᱦᱮᱸᱭᱮᱱᱟ᱾ ᱦᱟᱱᱛᱮ ᱢᱟᱱᱜᱟᱲ ᱦᱚᱲ ᱫᱚ ᱵᱤᱫᱩ ᱡᱟᱶᱟᱭ ᱜᱚᱢᱠᱮ ᱢᱮᱱ ᱠᱟᱛᱮ ᱩᱱᱤᱭᱟᱜ ᱥᱤᱨᱟᱹᱛᱮ ᱛᱩᱯᱩᱫ ᱠᱚ ᱢᱚᱦᱰᱟᱭᱮᱱᱟ ᱪᱟᱹᱭᱜᱟᱲ ᱛᱮ᱾ ᱪᱟᱹᱭᱜᱟᱲ ᱨᱮ ᱵᱚᱞᱚ ᱠᱟᱛᱮ ᱩᱛᱯᱟᱛ ᱠᱚ ᱮᱦᱚᱵ ᱟᱠᱟᱫᱼᱟ᱾ ᱪᱟᱹᱭᱜᱟᱲ ᱦᱚᱲ ᱟᱪᱠᱟ ᱛᱩᱯᱩᱫ ᱞᱟᱹᱜᱤᱫ ᱠᱚ ᱟᱢᱵᱟᱨ ᱵᱷᱟᱢᱵᱟᱨ ᱪᱟᱵᱟ ᱟᱠᱟᱱᱟ᱾ ᱪᱟᱱᱫᱟᱱ ᱡᱚᱛᱚᱣᱟᱜ ᱵᱟᱰᱟᱭ ᱧᱟᱢ ᱠᱟᱛᱮ ᱟᱨ ᱛᱷᱤᱨ ᱵᱟᱭ ᱛᱟᱦᱮᱸ ᱫᱟᱲᱮ ᱟᱠᱟᱣᱫᱼᱟ᱾ ᱵᱚᱲᱦᱮ ᱟᱠᱟᱱᱟᱭ ᱵᱤᱫᱩ ᱴᱷᱮᱱ ᱥᱟᱨ ᱟᱲᱟᱜ ᱞᱟᱹᱜᱤᱫ᱾ ᱵᱤᱫᱩ ᱥᱟᱨ ᱛᱮ ᱵᱟᱡᱟᱣ ᱟᱠᱟᱱᱟᱭ ᱟᱨ ᱴᱷᱤᱠᱟᱹ ᱟᱠᱟᱫᱼᱟᱭ ᱪᱟᱱᱫᱟᱱᱟᱜ ᱥᱟᱨ ᱢᱮᱱᱛᱮ᱾ ᱪᱟᱱᱫᱟᱱᱮ ᱩᱭᱦᱟᱹᱨ ᱟᱠᱟᱫᱮᱭᱟ, ᱥᱟᱶᱛᱮ ᱦᱚᱨ ᱠᱚᱨᱮᱱᱟᱜ ᱚᱞ ᱠᱚᱦᱚᱸᱭ ᱧᱮᱞ ᱧᱟᱢ ᱠᱮᱫ ᱠᱷᱟᱱ ᱛᱩᱯᱩᱫ ᱜᱟᱫᱮᱞ ᱠᱷᱚᱱᱮ ᱥᱟᱦᱟ ᱟᱠᱟᱱᱟ᱾ ᱥᱚᱡᱷᱮ ᱪᱟᱱᱫᱟᱱ ᱴᱷᱮᱱᱮ ᱥᱮᱴᱮᱨ ᱟᱠᱟᱱᱟ᱾ ᱵᱤᱫᱩᱭ ᱵᱟᱹᱜᱤᱭᱟᱫ ᱠᱚ ᱠᱷᱟᱱ ᱢᱟᱱᱜᱟᱲ ᱦᱚᱲ ᱠᱚ ᱯᱷᱮᱨᱟᱣ ᱟᱠᱟᱱᱟ ᱟᱨ ᱪᱟᱹᱭᱜᱟᱲ ᱠᱚ ᱡᱤᱛᱠᱟᱹᱨ ᱟᱠᱟᱱᱟ᱾ ᱚᱞ ᱪᱤᱛᱟᱹᱨ ᱜᱮ ᱵᱤᱫᱩ ᱪᱟᱱᱫᱟᱱ ᱟᱨᱦᱚᱸᱭ ᱧᱟᱯᱟᱢ ᱨᱩᱣᱟᱹᱲ ᱚᱪᱚ ᱠᱮᱫ ᱠᱤᱱᱟ᱾ ᱵᱤᱫᱩ ᱪᱟᱱᱫᱟᱱ ᱠᱤᱱ ᱢᱤᱫ ᱴᱷᱮᱱ ᱟᱠᱟᱱᱟ᱾ ᱠᱩᱞ ᱜᱚᱢᱠᱮ ᱦᱚᱸ ᱚᱸᱰᱮ ᱥᱮᱴᱮᱨ ᱮᱱᱟᱭ᱾ ᱟᱹᱠᱤᱱ ᱥᱩᱨ ᱨᱮ ᱫᱩᱲᱩᱵ ᱮᱱᱟᱭ᱾ ᱫᱷᱤᱜᱤᱡ ᱟᱨ ᱠᱟᱞᱭᱟᱱ ᱵᱤᱫᱩ ᱪᱟᱱᱫᱟᱱ ᱠᱤᱱ ᱥᱮᱵᱟ ᱟᱠᱟᱫ ᱠᱤᱱᱟ᱾ ᱵᱤᱫᱩ ᱪᱟᱱᱫᱟᱱᱟᱜ ᱫᱩᱯᱩᱞᱟᱹᱲ ᱛᱟᱞᱟᱛᱮ ᱚᱞ ᱪᱤᱠᱤ ᱤᱛᱟᱹ ᱮᱨ ᱞᱮᱫᱼᱟ ᱠᱤᱱ ᱜᱩᱨᱩ ᱜᱚᱢᱠᱮ ᱛᱤᱠᱤᱱ᱾ ᱥᱟᱱᱛᱟᱲ ᱜᱟᱫᱮᱞ ᱨᱮ ᱚᱱᱟ ᱱᱤᱛ ᱫᱚ ᱜᱮᱞᱮ ᱵᱤᱞᱤᱭᱮᱱ ᱜᱮᱭᱟ ᱟᱨ ᱚᱱᱟ ᱵᱤᱞᱤᱭᱟᱠᱟᱱ ᱡᱚ ᱱᱤᱛᱚᱜ ᱨᱤᱱ ᱯᱟᱹᱴᱷᱩᱣᱟᱹ ᱠᱚ ᱡᱚᱢᱮᱜᱼᱟ᱾ ᱛᱩᱯᱩᱫ ᱦᱩᱭᱮᱱ ᱪᱮ ᱦᱮᱯᱨᱟᱣ, ᱯᱷᱮᱨᱟᱣ ᱟᱨ ᱡᱤᱛᱠᱟᱹᱨᱚᱜ ᱢᱟ ᱞᱟᱜᱟᱣ ᱟᱠᱟᱱ ᱜᱮᱭᱟ᱾ ᱵᱟᱱᱟᱨ ᱚᱨᱡᱚ ᱜᱮ ᱵᱷᱩᱸᱡᱟᱹᱣ ᱛᱮ ᱦᱩᱭᱩᱜᱼᱟ᱾ ᱤᱠᱷᱟᱹᱱ ᱢᱟᱱᱜᱟᱲ ᱟᱨ ᱪᱟᱹᱭᱜᱟᱲ ᱦᱚᱲ ᱠᱚ ᱚᱱᱟ ᱠᱟᱛᱷᱟ ᱫᱚ ᱵᱟᱠᱚ ᱛᱮᱵᱟᱜ ᱞᱮᱜᱼᱟ᱾ ᱚᱱᱟᱛᱮ ᱟᱠᱚ ᱵᱷᱤᱛᱨᱤ ᱨᱮ ᱥᱚᱞᱦᱮ ᱫᱚ ᱵᱟᱭ ᱦᱩᱭ ᱫᱟᱲᱮᱭᱟᱫᱼᱟ᱾ ᱩᱱᱠᱩ ᱥᱟᱶᱦᱟ ᱥᱚᱡᱷᱮ ᱠᱚ ᱞᱟᱹᱜᱤᱫ ᱜᱮᱛᱚ ᱵᱤᱫᱩ ᱪᱟᱱᱫᱟᱱ ᱢᱟᱹᱠᱤᱱ ᱟᱬᱜᱚ ᱞᱮᱱ᱾ ᱚᱱᱟ ᱠᱷᱟᱹᱛᱤᱨ ᱛᱮᱜᱮ ᱪᱟᱹᱭᱜᱟᱲ ᱦᱚᱲ ᱴᱷᱮᱱ ᱠᱤᱱ ᱥᱮᱴᱮᱨ ᱟᱠᱟᱱᱟ᱾ ᱤᱠᱷᱟᱹᱱ ᱪᱟᱹᱭᱜᱟᱲ ᱦᱚᱲ ᱵᱤᱫᱩ ᱪᱟᱱᱫᱟᱱ ᱵᱟᱠᱚ ᱥᱟᱹᱨᱤ ᱟᱠᱟᱫ ᱠᱤᱱᱟ ᱵᱚᱸᱜᱟ ᱢᱮᱱᱛᱮ ᱫᱚ᱾ ᱠᱷᱟᱱ ᱜᱮ ᱩᱱᱠᱤᱱ ᱫᱚ ᱚᱸᱰᱮ ᱠᱷᱚᱱ ᱠᱤᱱ ᱪᱷᱟᱱ ᱟᱠᱟᱱᱟ᱾ ᱩᱱᱠᱤᱱ ᱪᱷᱟᱱ ᱮᱱ ᱛᱟᱭᱚᱢ ᱪᱟᱹᱭᱜᱟᱲ ᱨᱮ ᱡᱚᱛᱚᱣᱟᱜ ᱚᱥᱟᱹᱜᱩᱱ ᱟᱠᱟᱱᱟ᱾ ᱵᱚᱸᱜᱟ ᱫᱟᱨᱮ ᱨᱮᱭᱟᱜ ᱰᱟᱹᱨ ᱨᱟᱹᱯᱩᱫ ᱧᱩᱨ ᱟᱠᱟᱱᱟ᱾ ᱦᱚᱲ ᱠᱚ ᱵᱚᱛᱚᱨ ᱟᱠᱟᱱᱟ ᱟᱨ ᱫᱷᱚᱨᱢᱚ ᱴᱷᱮᱱ ᱠᱚ ᱜᱤᱰᱤ ᱟᱠᱟᱱᱟ᱾ ᱚᱱᱟ ᱛᱟᱭᱚᱢ ᱠᱷᱟᱱ ᱜᱮ ᱞᱤᱴᱟᱹ ᱟᱲᱟᱝ ᱟᱸᱡᱚᱢ ᱟᱠᱟᱱᱟ᱾ ᱢᱟᱹᱱᱢᱤ ᱠᱚ ᱵᱤᱫᱩ ᱪᱟᱸᱫᱟᱱ ᱢᱟᱨᱥᱟᱞ ᱵᱚᱸᱜᱟ ᱠᱟᱱᱟ ᱠᱤᱱ᱾ ᱟᱯᱮ ᱥᱟᱶᱦᱟ ᱥᱚᱡᱷᱮ ᱠᱟᱯᱮ ᱞᱟᱹᱜᱤᱫ, ᱚᱞ ᱦᱚᱨ ᱩᱫᱩᱜ ᱟᱯᱮ ᱞᱟᱹᱜᱤᱫ ᱟᱹᱰᱤ ᱞᱟᱥᱟᱬᱦᱮᱫ ᱜᱮᱠᱤᱱ ᱠᱟᱹᱢᱤ ᱟᱠᱟᱜᱼᱟ᱾ ᱟᱯᱮ ᱵᱟᱯᱮ ᱩᱨᱩᱢ ᱞᱮᱫ ᱠᱤᱱᱟ, ᱠᱚᱝᱠᱟ ᱠᱩᱝᱠᱤ ᱯᱮ ᱢᱮᱛᱟᱫ ᱠᱤᱱᱟ᱾ ᱛᱚᱵᱮ ᱱᱤᱛ ᱢᱟᱯᱮ ᱩᱨᱩᱢ ᱠᱮᱫ ᱠᱤᱱᱟ᱾ ᱵᱚᱸᱜᱟ ᱛᱟᱞᱟᱨᱮ ᱴᱷᱟᱶ ᱮᱢᱟ ᱠᱤᱱ ᱯᱮ, ᱫᱷᱤᱜᱤᱡ ᱟᱨ ᱠᱟᱞᱭᱟᱱ ᱜᱩᱨᱩ ᱠᱤᱱ ᱯᱮ᱾ ᱵᱤᱫᱩ ᱪᱟᱸᱫᱟᱱᱟᱜ ᱥᱟᱨᱟᱯ ᱛᱮ ᱟᱯᱮ ᱯᱮ ᱵᱩᱜᱤ ᱦᱚᱨᱚᱜᱼᱟ ᱟᱨ ᱪᱟᱹᱭ ᱜᱟᱲ ᱨᱮᱭᱟᱜ ᱥᱤᱨᱤ ᱦᱚᱸ ᱦᱟᱨᱟᱜᱼᱟ᱾ ᱱᱚᱣᱟ ᱠᱟᱛᱷᱟ ᱠᱚ ᱟᱸᱡᱚᱢ ᱠᱟᱛᱮ ᱦᱚᱲ ᱠᱚ ᱞᱤᱴᱟᱹ ᱜᱚᱸᱥᱟᱭ ᱠᱚ ᱡᱚᱦᱟᱨ ᱟᱫᱮᱭᱟ᱾ ᱚᱱᱟ ᱛᱟᱭᱚᱢ ᱵᱚᱸᱜᱟ ᱠᱚ ᱦᱤᱛᱞᱟᱹᱭ ᱠᱮᱫ ᱠᱚᱣᱟ᱾ ᱢᱩᱪᱟᱹᱫ ᱨᱮ ᱱᱤᱱᱟᱹᱜ ᱢᱮᱱ ᱞᱮᱠᱷᱟᱱ ᱡᱚᱛᱷᱟᱛᱚᱜᱼᱟ, ᱵᱤᱫᱩ ᱪᱟᱸᱫᱟᱱ ᱫᱚ ᱜᱟᱭᱟᱱ ᱨᱤᱱ ᱪᱩᱨᱤᱛ ᱥᱩᱢᱩᱝ ᱫᱚᱠᱤᱱ ᱵᱟᱝ ᱠᱟᱱᱟ, ᱚᱞ ᱪᱮᱫ ᱚᱪᱚ ᱵᱚᱸᱜᱟ ᱠᱟᱱᱟ ᱠᱤᱱ᱾ ᱩᱱᱠᱤᱱᱟᱜ ᱫᱩᱯᱩᱞᱟᱹᱲ ᱥᱟᱹᱜᱟᱹᱭ ᱫᱚ ᱚᱞ ᱪᱤᱠᱤ ᱛᱮ ᱛᱚᱯᱚᱞ ᱞᱮᱱᱟ᱾ ᱟᱵᱚ ᱦᱚᱸ ᱡᱚᱛᱚ ᱜᱮ ᱚᱞ ᱪᱤᱠᱤ ᱥᱟᱶ ᱫᱩᱯᱩᱞᱟᱹᱲ ᱥᱟᱹᱜᱟᱹᱭ ᱡᱚᱲᱟᱣ ᱠᱟᱛᱮ ᱚᱱᱟ ᱵᱚᱱ ᱟᱯᱱᱟᱨ ᱞᱮᱠᱷᱟᱱ ᱥᱟᱱᱛᱟᱲ ᱡᱟᱹᱛᱤ ᱛᱟᱵᱚᱱ ᱡᱟᱹᱡᱤᱞ ᱢᱟᱱᱚᱜ᱾